ᱟᱯᱮᱭᱤᱡ ᱮᱨᱟ ᱮᱠᱫᱚᱢ ᱥᱟᱨᱟ ᱫᱤᱱ ᱚᱲᱟᱜ ᱨᱮᱜᱮᱭ ᱛᱟᱦᱮᱱᱟ, ᱢᱤᱫ ᱜᱷᱟᱹᱲᱤᱡ ᱦᱚᱸ ᱵᱟᱦᱨᱮ ᱥᱮᱱ ᱵᱟᱭ ᱪᱟᱞᱟᱜᱼᱟ᱾ ᱮᱠᱫᱚᱢ ᱠᱟᱹᱴᱤᱡ ᱚᱲᱟᱜ ᱨᱮ ᱟᱞᱚᱢ ᱛᱟᱦᱮᱱᱟ, ᱚᱲᱟᱜ ᱠᱚ ᱮᱠᱫᱚᱢ ᱡᱚᱵᱽᱨᱟ ᱜᱚᱫᱚᱜᱼᱟ᱾ ᱦᱟᱯᱳᱭ, ᱦᱟᱯᱳᱭ, ᱢᱟᱲᱟᱝ ᱤᱧ ᱡᱚᱜ ᱯᱷᱟᱨᱪᱟ ᱜᱚᱫ ᱠᱟᱜᱼᱟ᱾ ᱱᱩᱭ ᱯᱤᱭᱳ ᱪᱮᱬᱮ ᱫᱤᱱᱟᱹᱢ ᱜᱮ ᱯᱤᱭᱳᱭᱮᱫᱟ᱾ ᱵᱟᱝ ᱫᱚ ᱵᱟᱵᱟ ᱥᱟᱹᱜᱩᱱ ᱠᱷᱚᱵᱚᱨᱮ ᱯᱤᱭᱳᱭᱮ, ᱵᱟᱝ ᱫᱚ ᱵᱟᱵᱟ ᱵᱮᱥᱟᱹᱜᱩᱱ ᱠᱷᱚᱵᱚᱨᱮ ᱯᱤᱭᱳᱭᱮ᱾ ᱦᱮᱸ ᱯᱤᱭᱳ, ᱥᱟᱹᱜᱩᱱ ᱠᱷᱚᱵᱚᱨᱮᱢ ᱯᱤᱭᱳᱭᱮᱫᱟ ᱥᱮ ᱵᱮᱥᱟᱹᱜᱩᱱ ᱠᱷᱚᱵᱚᱨᱮᱢ ᱯᱤᱭᱳᱭᱮᱫᱟ? ᱵᱟᱝ, ᱵᱟᱝ, ᱵᱮᱥᱟᱹᱜᱩᱱ ᱠᱷᱚᱵᱚᱨ ᱫᱚ ᱵᱟᱝ ᱠᱟᱱᱟ, ᱥᱟᱹᱜᱩᱱ ᱠᱷᱚᱵᱚᱨ ᱠᱟᱱ ᱜᱮᱭᱟ᱾ ᱦᱚᱸ, ᱦᱚᱸ, ᱪᱮᱫᱟᱜ ᱥᱮ ᱫᱤᱱ ᱠᱟᱞᱚᱢ ᱨᱮ ᱠᱟᱴᱟ ᱵᱟᱡᱟᱣ ᱠᱟᱫᱤᱧᱟ᱾ ᱦᱚᱸ, ᱦᱚᱸ, ᱚᱱᱟ ᱠᱟᱱ ᱜᱮᱭᱟ᱾ ᱦᱟᱯᱳᱭ, ᱵᱤᱴᱤ ᱟᱡ ᱵᱟᱹᱧ ᱦᱚᱦᱚᱣᱟᱭ ᱜᱮ᱾ ᱦᱮᱸ, ᱠᱟᱹᱴᱤᱡ ᱤᱧ ᱞᱟᱹᱭ ᱯᱷᱩᱲ ᱧᱚᱜ ᱟᱭ ᱜᱮ᱾ ᱮ ᱜᱚ, ᱵᱤᱴᱤ ᱟᱯᱟᱛ, ᱢᱮᱱᱫᱟᱹᱧ, ᱫᱮᱞᱟ ᱥᱮ ᱦᱤᱡᱩᱜ ᱢᱮ᱾ ᱩᱠᱩᱨ ᱜᱚ, ᱢᱮᱱᱫᱟᱹᱧ ᱫᱮᱞᱟ ᱥᱮ ᱦᱮᱡ ᱦᱚᱫᱚᱜ ᱢᱮ᱾ ᱪᱮᱫ? ᱪᱮᱫ ᱫᱚ ᱩᱱᱟᱹᱜ ᱜᱟᱨᱡᱟ ᱜᱟᱨᱡᱩᱢ ᱦᱚᱦᱚᱭᱮᱫᱟ? ᱮ ᱜᱚ, ᱢᱤᱫᱴᱟᱝ ᱠᱟᱛᱷᱟᱧ ᱢᱮᱛᱟᱢᱟ᱾ ᱢᱤᱫᱴᱟᱝ ᱫᱚ ᱪᱮᱫᱟᱜ ᱜᱚ? ᱟᱢ ᱫᱚ ᱥᱟᱭ ᱜᱚᱴᱟᱝ ᱠᱟᱛᱷᱟ ᱢᱤᱛᱟᱹᱧ ᱢᱮᱥᱮ᱾ ᱟᱢᱟᱜ ᱠᱟᱛᱷᱟ ᱟᱸᱡᱚᱢ ᱞᱟᱹᱜᱤᱫ ᱤᱧᱟᱹᱜ ᱱᱚᱜᱼᱚᱭ ᱵᱟᱱᱟᱨ ᱞᱩᱛᱩᱨ ᱵᱤᱫ ᱜᱮ ᱛᱟᱦᱮᱱ ᱛᱤᱧᱟᱹ ᱥᱟᱨᱟ ᱜᱷᱟᱹᱲᱤᱡ᱾ ᱮ ᱜᱚ, ᱵᱟᱰᱟᱭᱟᱢ ᱥᱮ, ᱛᱤᱦᱤᱧ ᱵᱟᱨ ᱯᱮ ᱦᱟᱯᱛᱟ ᱢᱤᱫᱴᱟᱝ ᱥᱟᱹᱜᱩᱱ ᱥᱟᱹᱵᱩᱫ ᱟᱲᱟᱝ ᱤᱧ ᱟᱸᱡᱚᱢ ᱮᱫᱟ᱾ ᱚ, ᱚᱱᱟ ᱛᱮᱜᱮ ᱟᱢᱟᱜ ᱢᱮᱫ ᱢᱩᱠᱷᱟᱹ ᱨᱮᱫᱚ ᱮᱠᱫᱚᱢ ᱟᱴ ᱵᱟᱦᱟ ᱵᱟᱦᱟ ᱵᱤᱫᱞᱟᱹᱭ ᱟᱠᱟᱱ ᱞᱮᱠᱟ ᱧᱮᱞᱚᱜ ᱠᱟᱱᱟ᱾ ᱟᱱᱮ, ᱟᱱᱮ ᱧᱮᱞ ᱢᱮ, ᱟᱢ ᱫᱚ ᱥᱮ ᱮᱠᱫᱚᱢ ᱡᱟᱭᱡᱩᱜᱽ ᱜᱮ ᱦᱟᱨᱟ ᱜᱚᱫᱚᱜ ᱤᱧ ᱞᱮᱠᱟ ᱜᱮᱢ ᱢᱚᱱᱮᱭᱟ᱾ ᱢᱟᱹᱭ ᱮᱜᱟᱛ, ᱦᱟᱨᱟ ᱛᱚᱨᱟ ᱢᱚᱱᱮ ᱡᱤᱭᱚᱱ ᱵᱮᱲᱟ ᱡᱮᱢᱚᱱ ᱥᱮᱛᱟᱜ ᱠᱷᱚᱱ ᱟᱹᱭᱩᱵ ᱦᱟᱹᱵᱤᱡ ᱦᱟᱹᱞᱤ ᱦᱟᱹᱲᱭᱟᱹᱨ ᱰᱚᱜᱽ ᱞᱮᱠᱟ ᱞᱮᱜᱮᱡ ᱞᱮᱜᱮᱡ ᱛᱟᱦᱮᱱ ᱢᱟ᱾ ᱢᱟᱹᱭ ᱮᱜᱟᱛ, ᱠᱟᱛᱷᱟ ᱨᱮᱠᱚ ᱢᱮᱱᱟ, ᱦᱚᱲ ᱫᱚ ᱵᱚᱭᱮᱥᱟ, ᱢᱮᱱᱠᱷᱟᱱ ᱢᱚᱱᱮ ᱫᱚ ᱵᱟᱝ᱾ ᱟᱪᱪᱷᱟ ᱢᱟᱹᱭ ᱜᱟ, ᱢᱟᱥᱮ ᱚᱠᱟ ᱠᱟᱛᱷᱟᱢ ᱟᱛᱨᱮ ᱞᱮᱫᱟ, ᱢᱟᱥᱮ ᱞᱟᱹᱭ ᱯᱷᱩᱲ ᱜᱚᱫ ᱠᱟᱜ ᱢᱮ᱾ ᱪᱮᱫ ᱞᱮᱠᱟᱱ ᱥᱟᱹᱜᱩᱱ ᱥᱟᱹᱵᱩᱫ ᱟᱲᱟᱝ ᱟᱸᱡᱚᱢ ᱛᱮ ᱮᱠᱮᱵᱟᱨᱮ ᱛᱟᱞᱟ ᱠᱟᱸᱰᱟ ᱫᱟᱜ ᱞᱮᱠᱟᱢ᱾ ᱚ ᱪᱤᱴᱴᱤ, ᱟᱨᱮ ᱞᱟᱞᱮ ᱪᱟᱯᱮᱭᱟ᱾ ᱳᱦ, ᱦᱮᱸ, ᱵᱩᱡᱷᱟᱹᱣ ᱠᱟᱹᱫᱟᱹᱧ, ᱵᱩᱡᱷᱟᱹᱣ ᱠᱟᱹᱫᱟᱹᱧ ᱟᱢᱟᱜ ᱥᱟᱹᱜᱩᱱ ᱥᱟᱹᱵᱩᱫ ᱟᱲᱟᱝ ᱫᱚ ᱪᱮᱫ ᱠᱟᱱᱟ ᱢᱮᱱᱛᱮ᱾ ᱮᱠᱫᱚᱢ ᱵᱤᱰᱟᱹᱣ ᱠᱩᱥᱟ᱾ ᱥᱮᱛᱟᱜ ᱟᱨ ᱛᱤᱠᱤᱱ ᱚᱱᱟ ᱠᱩᱞᱦᱤ ᱨᱮᱭᱟᱜ ᱢᱟᱨᱟᱝ ᱫᱟᱨᱮ ᱨᱮ ᱯᱤᱭᱳᱭ ᱪᱮᱨᱮᱡᱚᱜ ᱠᱟᱱᱟ᱾ ᱫᱟᱨᱟᱭ ᱠᱟᱱ ᱥᱟᱹᱜᱩᱱ ᱥᱟᱹᱜᱩᱱ᱾ ᱚᱲᱟᱜ ᱨᱮ ᱢᱮᱱᱟᱭᱟ ᱠᱩᱲᱤ ᱜᱤᱫᱽᱨᱟᱹ, ᱢᱮᱱᱠᱷᱟᱱ ᱠᱩᱲᱤ ᱜᱤᱫᱽᱨᱟᱹ ᱥᱟᱹᱜᱩᱱ ᱥᱟᱹᱵᱩᱫ ᱫᱚ᱾ ᱮ, ᱵᱟᱝ ᱠᱟᱱᱟ ᱪᱤᱠᱟᱹᱛᱮᱢ ᱢᱮᱱ ᱠᱮᱭᱟ? ᱥᱮᱫᱟᱭ ᱠᱷᱚᱱᱟᱜ ᱦᱟᱲᱟᱢ ᱵᱩᱲᱦᱤ ᱦᱚᱲ ᱴᱷᱮᱱ ᱠᱷᱚᱱ ᱟᱸᱡᱚᱢ ᱟᱹᱜᱩ ᱠᱟᱱᱟ, ᱵᱟᱝᱢᱟ ᱯᱤᱭᱳ ᱨᱟᱜ ᱫᱚ ᱥᱟᱹᱜᱩᱱ ᱟᱨ ᱵᱮᱥᱟᱹᱜᱩᱱ ᱵᱟᱱᱟᱨ ᱯᱟᱦᱴᱟ ᱜᱮ ᱵᱟᱡᱟᱜ ᱢᱟᱹᱭ ᱜᱟ, ᱵᱟᱱᱟᱨ ᱯᱟᱦᱴᱟ ᱜᱮ᱾ ᱵᱟᱝ, ᱵᱟᱝ, ᱵᱮᱥᱟᱹᱜᱩᱱ ᱨᱮᱭᱟᱜ ᱠᱟᱛᱷᱟ ᱫᱚ ᱵᱟᱝ ᱠᱟᱱᱟ᱾ ᱪᱮᱫᱟᱜ ᱥᱮ ᱫᱤᱱ ᱠᱟᱞᱚᱢ ᱨᱮ ᱠᱟᱛᱷᱟ ᱵᱟᱡᱟᱣ ᱠᱟᱫᱤᱧᱟ᱾ ᱵᱟᱝ ᱜᱟᱱᱚᱜᱼᱟ ᱢᱟᱹᱭ ᱜᱟ, ᱵᱟᱝ ᱜᱟᱱᱚᱜᱼᱟ᱾ ᱥᱟᱹᱨᱫᱤ ᱯᱟᱲᱦᱟᱜ ᱜᱤᱫᱽᱨᱟᱹ ᱵᱟᱯᱞᱟ ᱠᱟᱛᱮ ᱡᱤᱭᱚᱱ ᱫᱚ ᱪᱮᱫᱟᱜ ᱞᱟᱝ ᱫᱚᱛᱟ ᱫᱚᱫᱢᱚᱨᱟᱣ ᱠᱟᱛᱟᱭᱟ? ᱮ ᱜᱳ, ᱟᱢ ᱫᱚᱢ ᱡᱟᱸᱜᱮᱜ ᱠᱟᱱ ᱨᱮᱦᱚᱸ ᱥᱮ, ᱤᱧ ᱫᱩᱧ ᱦᱮ, ᱵᱚᱛᱚᱨᱚᱜ ᱠᱟᱱᱟᱢ? ᱦᱮ ᱜᱳ, ᱢᱮᱱᱠᱷᱟᱱ ᱪᱮᱫᱟᱜ? ᱪᱮᱫ ᱠᱷᱟᱹᱛᱤᱨᱮᱢ ᱵᱚᱛᱚᱨᱚᱜ ᱠᱟᱱᱟ ᱜᱳ? ᱮ ᱜᱳ, ᱪᱮᱫᱟᱜ ᱵᱟᱹᱧ ᱵᱚᱛᱚᱨᱚᱜᱼᱟ? ᱪᱮᱫᱟᱜ ᱥᱮ ᱱᱮᱛᱟᱨ ᱨᱮᱱ ᱜᱤᱫᱟᱹᱨ ᱯᱤᱫᱟᱹᱨ ᱵᱟᱢ ᱧᱮᱞᱮᱫ ᱠᱚᱣᱟ? ᱟᱦ, ᱦᱚᱲ ᱨᱮᱱ ᱜᱤᱫᱟᱹᱨ ᱥᱟᱞᱟᱜ ᱦᱤᱨᱟᱹᱢᱚᱛᱤ ᱫᱚ ᱮᱠᱟᱞ ᱟᱞᱚᱢ ᱛᱩᱞᱩᱡᱮᱭᱟ᱾ ᱪᱮᱫᱟᱜ ᱥᱮ ᱦᱤᱨᱟᱹᱢᱚᱛᱤ ᱫᱚ ᱟᱢ ᱨᱮᱱ ᱜᱤᱫᱟᱹᱨ ᱠᱟᱱ ᱨᱮᱦᱚᱸᱭ ᱟᱹᱣᱨᱤᱢ ᱩᱨᱩᱢᱮᱭᱟ ᱜᱳ, ᱟᱹᱣᱨᱤᱢ ᱩᱨᱩᱢᱮᱭᱟ᱾ ᱢᱟᱹᱭ ᱮᱯᱟ, ᱩᱨᱩᱢ ᱟᱠᱟᱫᱮᱭᱟᱹᱧ ᱜᱳ, ᱩᱨᱩᱢ ᱟᱠᱟᱫᱮᱭᱟᱹᱧ᱾ ᱢᱮᱱᱠᱷᱟᱱ ᱚᱱᱟ ᱵᱮᱥᱟᱜ ᱵᱟᱦᱟ ᱨᱮᱜᱮ ᱩᱱᱠᱩ ᱥᱤᱵᱚᱲᱤᱭᱟᱹ ᱠᱚᱣᱟᱜ ᱥᱟᱲᱚᱜ ᱛᱟᱠᱚ ᱟᱢᱮ᱾ ᱦᱮ ᱵᱟᱝ, ᱦᱮ ᱵᱟᱝ, ᱵᱟᱝ᱾ ᱡᱟᱦᱟᱸᱭ ᱫᱚ ᱫᱷᱚᱨᱚᱢ ᱦᱚᱨ ᱛᱮ ᱦᱮᱡ ᱥᱮᱱᱚᱜ ᱟᱭ, ᱩᱱᱤ ᱨᱮᱱ ᱫᱚ ᱢᱮᱱᱟᱭᱟ ᱥᱤᱸᱜᱤ ᱵᱚᱸᱜᱟ, ᱫᱷᱚᱨᱚᱢ ᱜᱚᱸᱥᱟᱭ ᱥᱚᱦᱟᱭ᱾ ᱡᱟᱦᱟᱸᱭ ᱦᱤᱨᱟᱹᱢᱚᱛᱤ ᱫᱚ ᱯᱚᱧᱪᱚᱢ ᱠᱷᱚᱱ ᱫᱚᱥᱚᱢ ᱦᱟᱹᱵᱤᱡ ᱯᱷᱟᱥᱴ ᱠᱞᱟᱥ ᱛᱮ ᱯᱟᱥ ᱠᱮᱫᱟ᱾ ᱛᱟᱲᱟᱢ ᱨᱮ ᱛᱚᱦᱚᱫ, ᱦᱚᱨ ᱨᱮ ᱦᱟᱲᱟᱜ ᱮᱠᱟᱞ ᱜᱮ ᱵᱟᱭ ᱵᱩᱡᱷᱟᱹᱜᱼᱟ ᱜᱳ᱾ ᱩᱱᱤᱭᱟᱜ ᱡᱤᱭᱚᱱ ᱫᱚ ᱡᱟᱭᱡᱩᱜᱽ ᱜᱮ ᱰᱤᱜᱽ ᱰᱤᱜᱽ ᱢᱟᱨᱥᱟᱞ ᱜᱮ ᱛᱟᱦᱮᱱ ᱛᱟᱭᱟ᱾ ᱮ ᱜᱳ, ᱟᱯᱱᱟᱨ ᱛᱮ ᱟᱯᱱᱟᱨᱟᱜ ᱥᱟᱹᱣᱠᱟᱹᱨᱤ ᱫᱚ ᱵᱟᱝ ᱵᱩᱜᱤᱭᱟ ᱜᱳ, ᱵᱟᱝ ᱵᱩᱜᱤᱭᱟ᱾ ᱟᱜᱟᱢ ᱠᱟᱛᱷᱟ ᱟᱸᱜᱷᱟᱲ ᱤᱛᱟᱹ ᱵᱟᱝ ᱛᱟᱦᱮᱱᱟ᱾ ᱢᱚᱱᱮ ᱨᱮᱭᱟᱜ ᱠᱟᱛᱷᱟ ᱢᱚᱱᱮ ᱨᱮᱜᱮ ᱛᱟᱦᱮᱸ ᱦᱚᱪᱚ ᱛᱟᱢ ᱜᱚ, ᱢᱚᱱᱮ ᱨᱮᱜᱮ ᱛᱟᱦᱮᱸ ᱦᱚᱪᱚ ᱛᱟᱢ᱾ ᱟᱪᱪᱷᱟ, ᱴᱷᱤᱠ ᱜᱮᱭᱟ, ᱟᱢᱟᱜ ᱠᱟᱛᱷᱟ ᱜᱤᱧ ᱵᱟᱹᱦᱩᱣᱟᱜ ᱛᱟᱢᱟ᱾ ᱟᱪᱪᱷᱟ, ᱢᱟᱥᱮ ᱞᱟᱹᱭ ᱢᱮ, ᱚᱠᱟ ᱫᱤᱥᱚᱢ ᱚᱠᱟ ᱵᱩᱨᱩ ᱠᱷᱚᱱ ᱫᱟᱨᱟᱭ ᱠᱟᱱᱛᱮ ᱜᱤᱫᱤ ᱫᱚ ᱮᱠᱮᱵᱟᱨᱮ ᱫᱷᱤᱨᱤ ᱥᱤᱞᱯᱤᱧᱮ ᱫᱷᱩᱲᱩᱠ ᱫᱷᱩᱲᱩᱠ ᱠᱮᱫᱟ? ᱮ ᱜᱚ, ᱢᱮᱱᱫᱟᱹᱧ, ᱱᱟᱣᱟ ᱯᱮᱲᱟ ᱠᱚ ᱥᱟᱵ ᱮᱢᱟ ᱞᱟᱝ ᱠᱷᱟᱱ᱾ ᱟᱫᱚᱢ ᱞᱟᱹᱭᱟ ᱛᱚ, ᱱᱟᱣᱟ ᱯᱮᱲᱟ ᱫᱚ ᱚᱠᱟᱨᱮᱱ ᱠᱟᱱᱟ ᱠᱚ ᱟᱨ ᱪᱮᱫ ᱞᱮᱠᱟᱱᱟ ᱠᱚ ᱟᱨ ᱡᱟᱶᱟᱭ ᱵᱟᱹᱵᱩ ᱫᱚ ᱪᱮᱫ ᱮ ᱪᱤᱠᱟᱹᱭᱟ? ᱮ ᱜᱚ, ᱡᱟᱶᱟᱭ ᱫᱚᱭ ᱪᱟᱹᱠᱨᱤᱭᱟ᱾ ᱟᱹᱰᱤ ᱠᱤᱥᱟᱹᱬ ᱦᱚᱲ ᱠᱟᱱᱟ ᱠᱚ᱾ ᱟᱪᱪᱷᱟ᱾ ᱟᱨ ᱥᱟᱺᱜᱤᱧ ᱨᱮᱫᱚ ᱵᱟᱝ ᱠᱟᱱᱟ᱾ ᱟᱫᱚᱢ ᱞᱟᱹᱭᱟ ᱛᱚ, ᱚᱠᱟᱨᱮᱱ ᱠᱟᱱᱟ ᱠᱚ? ᱟᱫᱚᱧ ᱞᱟᱹᱭᱟᱢ ᱠᱟᱱᱟ ᱛᱚ, ᱫᱚᱢᱮᱢ ᱪᱟᱬᱚᱜ ᱠᱟᱱ ᱫᱚ᱾ ᱪᱮᱫᱟᱜ ᱵᱟᱹᱧ ᱪᱟᱬᱚᱜᱼᱟ ᱜᱚ? ᱤᱧ ᱫᱚ ᱵᱟᱝ ᱟᱸᱡᱚᱢ ᱵᱩᱡᱷᱟᱹᱣᱤᱧ ᱠᱟᱱᱛᱮ᱾ ᱮ ᱜᱚ, ᱞᱟᱹᱭ ᱢᱮᱥᱮ᱾ ᱤᱧ ᱫᱩᱧ ᱢᱮᱱᱮᱫ ᱛᱟᱦᱮᱱᱟ, ᱥᱟᱫᱷᱮᱨ ᱢᱤᱫᱴᱟᱝ ᱠᱩᱲᱤ ᱜᱤᱫᱟᱹᱨ ᱛᱟᱞᱟᱝ ᱥᱩᱨ ᱧᱚᱜ ᱟᱹᱛᱩ ᱨᱮᱞᱟᱝ ᱜᱚᱝ ᱞᱮᱠᱷᱟᱱ ᱫᱩᱠ ᱨᱮ, ᱫᱩᱠᱷᱟᱹᱞ ᱨᱮ᱾ ᱱᱚᱣᱟ ᱛᱚ ᱟᱹᱰᱤ ᱵᱷᱟᱹᱞᱤ ᱠᱟᱛᱷᱟ ᱜᱚ, ᱦᱮᱸ᱾ ᱟᱹᱰᱤ ᱵᱷᱟᱹᱞᱤ ᱠᱟᱛᱷᱟ᱾ ᱠᱩᱲᱤ ᱜᱤᱫᱟᱹᱨ ᱡᱟᱦᱟᱸᱛᱮ ᱱᱟᱯᱟᱭ ᱛᱮ ᱛᱟᱦᱮᱱᱟ, ᱟᱞᱟᱝ ᱫᱚ ᱚᱱᱟ ᱜᱮᱞᱟᱝ ᱠᱟᱹᱢᱤᱭᱟ ᱜᱚ, ᱚᱱᱟ ᱜᱮᱞᱟᱝ ᱠᱟᱹᱢᱤᱭᱟ᱾ ᱯᱟᱪᱷᱮᱢ ᱞᱟᱸᱫᱟᱣᱟᱹᱧ? ᱪᱮᱫ ᱨᱮᱱᱟᱜ ᱤᱧ ᱞᱟᱸᱫᱟᱣᱟᱢᱟ? ᱱᱟᱣᱟ ᱯᱮᱲᱟ ᱚᱲᱟᱜ ᱟᱹᱛᱩ ᱧᱩᱛᱩᱢᱮᱢ ᱞᱟᱹᱭᱟ, ᱚᱱᱟ ᱨᱮᱫᱚ ᱟᱨᱦᱚᱸ ᱪᱮᱫ ᱤᱧ ᱞᱟᱸᱫᱟᱣᱟᱢᱟ? ᱢᱟᱥᱮ, ᱢᱟ ᱞᱟᱹᱭ ᱜᱚᱫ ᱠᱟᱜ ᱢᱮ᱾ ᱚᱱᱟ ᱵᱟᱹᱭᱦᱟᱹᱲ ᱯᱟᱨᱚᱢ ᱵᱟᱥᱛᱤ ᱨᱮᱱ ᱵᱟᱸᱫᱷᱟᱲ ᱵᱟᱥᱠᱮ᱾ ᱳ, ᱚᱱᱟ ᱛᱮᱜᱮ ᱮᱠᱮᱵᱟᱨᱮ ᱨᱟᱹᱥᱠᱟᱹ ᱛᱮᱢ ᱠᱮᱫᱮᱡ ᱠᱮᱫᱮᱡ ᱟᱠᱟᱱᱟ, ᱦᱮᱸ? ᱟᱪᱪᱷᱟ ᱢᱟᱹᱭᱜᱟ, ᱩᱱᱠᱩ ᱢᱟ ᱩᱱᱟᱹᱜ ᱢᱟᱨᱟᱝ ᱠᱤᱥᱟᱹᱬ ᱦᱚᱲ, ᱟᱵᱚ ᱥᱟᱞᱟᱜ ᱫᱚᱠᱚ ᱯᱮᱲᱟᱜᱼᱟ ᱜᱚ? ᱮ ᱜᱚ, ᱟᱢ ᱫᱚ ᱨᱮᱵᱮᱱ ᱛᱮ ᱨᱮᱵᱮᱱ ᱢᱮᱥᱮ ᱜᱚ, ᱟᱢ ᱫᱚ ᱨᱮᱵᱮᱱ ᱛᱮ ᱨᱮᱵᱮᱱ ᱢᱮᱥᱮ᱾ ᱦᱮ ᱢᱟᱹᱭᱜᱟ, ᱟᱵᱚ ᱞᱮᱠᱟᱱ ᱦᱚᱲ ᱠᱚ ᱠᱩᱥᱤᱭᱟᱵᱚᱱ ᱠᱟᱱᱟ᱾ ᱦᱮ, ᱱᱚᱣᱟ ᱫᱚ ᱠᱩᱲᱤ ᱜᱤᱫᱽᱨᱟᱹᱣᱟᱜ ᱠᱟᱹᱨᱫᱷᱟᱹᱱᱤ ᱟᱨ ᱟᱞᱟᱝᱟᱜ ᱜᱷᱟᱨᱚᱸᱡᱽ ᱨᱮᱱᱟᱜ ᱵᱮᱣᱦᱟᱨ᱾ ᱜᱷᱟᱨᱚᱸᱡᱽ ᱨᱮᱱᱟᱜ ᱵᱮᱣᱦᱟᱨ? ᱦᱮᱸ ᱜᱚ, ᱜᱷᱟᱨᱚᱸᱡᱽ ᱨᱮᱱᱟᱜ ᱵᱮᱣᱦᱟᱨ ᱢᱮᱱᱛᱮ ᱫᱚ, ᱦᱮᱸ ᱜᱚ᱾ ᱵᱟᱝᱢᱟ ᱟᱞᱟᱝᱟᱜ ᱜᱷᱟᱨᱚᱸᱡᱽ ᱫᱚ, ᱦᱮᱸ, ᱧᱩᱢ ᱡᱷᱟᱜ ᱞᱮᱠᱷᱟ ᱡᱷᱟᱜ ᱜᱷᱟᱨᱚᱸᱡᱽ ᱠᱟᱱᱟ᱾ ᱦᱮᱸ, ᱧᱩᱢ ᱡᱷᱟᱜ ᱞᱮᱠᱷᱟ ᱡᱷᱟᱜ? ᱧᱩᱢ ᱡᱷᱟᱜ ᱞᱮᱠᱷᱟ ᱡᱷᱟᱜ ᱵᱟᱝᱠᱷᱟᱱ? ᱦᱮᱸ ᱜᱚ᱾ ᱦᱟᱱᱮ ᱫᱤᱥᱟᱹᱭ ᱢᱮ, ᱟᱵᱚᱣᱟᱜ ᱜᱷᱟᱨᱚᱸᱡᱽ ᱨᱮᱫᱚ ᱠᱟᱹᱣᱡᱟᱹ ᱠᱷᱟᱹᱯᱟᱹᱨᱤ ᱵᱟᱹᱱᱩᱜᱼᱟ᱾ ᱦᱟᱺᱰᱤ, ᱯᱟᱹᱣᱨᱟᱹ, ᱪᱩᱱ, ᱛᱷᱟᱢᱟᱠᱩ, ᱚᱠᱟ ᱱᱤᱥᱟᱹ ᱦᱚᱸ ᱵᱟᱯᱟ ᱯᱟᱹᱲᱤᱭᱟᱹ ᱠᱷᱚᱱ ᱵᱟᱹᱱᱩᱜᱼᱟ᱾ ᱦᱮᱸ᱾ ᱵᱟᱝᱢᱟ ᱟᱞᱟᱝᱟᱜ ᱢᱚᱪᱟ ᱨᱮᱱᱟᱜ ᱨᱚᱲ ᱨᱮ ᱨᱟᱥᱟ, ᱦᱟᱹᱨᱭᱟᱹᱲ ᱩᱰᱩᱠᱚᱜᱼᱟ᱾ ᱞᱟᱸᱫᱟ ᱨᱮ ᱦᱟᱴ ᱵᱟᱦᱟ, ᱵᱟᱦᱟ ᱵᱤᱫᱞᱟᱹᱭ ᱜᱚᱫᱚᱜᱼᱟ᱾ ᱦᱮ ᱜᱳ, ᱦᱮ ᱜᱳ᱾ ᱱᱚᱣᱟ ᱠᱚᱫᱚ ᱥᱟᱹᱨᱤ ᱠᱟᱛᱷᱟᱢ ᱢᱮᱱ ᱮᱫᱟ? ᱦᱮ ᱜᱳ᱾ ᱦᱮ ᱜᱳ᱾ ᱥᱟᱹᱨᱤ ᱥᱚᱛᱮᱭᱟᱜ ᱟᱪᱟᱨ ᱟᱪᱚᱨᱚᱱ ᱛᱮᱜᱮ ᱛᱚ ᱥᱟᱹᱣᱠᱟᱹᱨᱤ ᱫᱚ ᱧᱟᱢᱚᱜᱼᱟ ᱜᱳ᱾ ᱱᱚᱣᱟ ᱢᱟᱛᱚ ᱟᱞᱟᱝᱟᱜ ᱜᱷᱟᱨᱚᱸᱡᱽ ᱨᱮᱱᱟᱜ ᱜᱚᱨᱚᱵᱽ ᱛᱟᱞᱟᱝ᱾ ᱱᱚᱣᱟ ᱵᱮᱜᱚᱨ ᱠᱩᱲᱤ ᱜᱤᱫᱽᱨᱟᱹ ᱚᱱᱟ ᱪᱮᱴᱷᱟ ᱪᱩᱨᱤᱛ ᱠᱷᱟᱹᱛᱤᱨ ᱜᱮᱛᱚ ᱠᱤᱥᱟᱹᱬ ᱚᱲᱟᱜ ᱪᱟᱹᱠᱨᱤ ᱡᱟᱶᱟᱭ ᱫᱚ᱾ ᱦᱮ, ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱜᱚᱸᱥᱟᱭ ᱡᱟᱦᱮᱨ ᱟᱭᱳ, ᱥᱟᱨ ᱟᱞᱮ ᱵᱤᱱ ᱜᱚᱸᱥᱟᱭ, ᱥᱟᱹᱜᱩᱱ ᱟᱞᱮ ᱵᱤᱱ᱾ ᱮ ᱢᱟᱹᱭ ᱜᱟ᱾ ᱦᱮ ᱜᱳ᱾ ᱪᱮᱫ ᱟᱫᱚ ᱛᱟᱦᱞᱮ ᱟᱢ ᱫᱚ ᱩᱱᱠᱩ ᱵᱟᱞᱟᱭᱟ ᱥᱟᱞᱟᱜ ᱨᱚᱯᱚᱲ ᱞᱟᱹᱜᱤᱫ ᱫᱮᱨᱮᱧ ᱠᱚᱫᱚ ᱦᱩᱸᱥᱤᱫ ᱦᱚᱭᱚ ᱞᱟᱥᱮᱨ ᱠᱟᱛᱟᱢ? ᱮ ᱜᱳ᱾ ᱦᱮ ᱜᱳ᱾ ᱥᱮᱫᱟᱭ ᱫᱚᱢ ᱢᱮᱱ ᱠᱮᱫᱟ ᱯᱟᱱ ᱯᱩᱸᱜᱤ ᱦᱚᱲ ᱞᱟᱝ, ᱯᱟᱱ ᱯᱩᱸᱜᱤ ᱦᱚᱲ ᱞᱟᱝ ᱵᱟᱞᱟ ᱠᱚᱣᱟ, ᱯᱟᱱ ᱯᱩᱸᱜᱤ ᱦᱚᱲ ᱞᱟᱝ, ᱯᱟᱱ ᱯᱩᱸᱜᱤ ᱦᱚᱲ ᱞᱟᱝ ᱵᱟᱞᱟ ᱠᱚᱣᱟ᱾ ᱟᱪᱪᱷᱟ ᱢᱟᱹᱭ ᱜᱟ᱾ ᱦᱮ ᱜᱳ᱾ ᱟᱢ ᱫᱚ ᱡᱩᱫᱤ ᱱᱚᱝᱠᱟᱢ ᱥᱮᱨᱮᱧᱟ, ᱦᱮ ᱜᱳ᱾ ᱤᱧ ᱢᱟᱛᱚ ᱥᱮᱨᱮᱧ ᱠᱚᱫᱚ ᱵᱟᱹᱧ ᱵᱟᱲᱟᱭᱟ᱾ ᱛᱟᱦᱞᱮ ᱵᱟᱞᱟ ᱠᱚᱲᱟ ᱵᱟᱞᱟ ᱠᱩᱲᱤ ᱛᱟᱠᱚ ᱤᱧ ᱫᱚᱠᱚ ᱞᱟᱸᱫᱟᱣᱟᱹᱧᱟᱹ ᱛᱚ ᱜᱳ᱾ ᱮ ᱜᱳ᱾ ᱩᱱ ᱫᱚ ᱤᱧ ᱫᱚ ᱪᱮᱫ ᱤᱧ ᱪᱤᱠᱟᱹᱭᱟ? ᱦᱮᱸ, ᱫᱤᱥᱟᱹᱣ ᱠᱟᱹᱫᱟᱹᱧ, ᱦᱮᱸ᱾ ᱩᱱ ᱫᱚ ᱤᱧ ᱫᱚ ᱛᱩᱢᱫᱟᱜ ᱤᱧ ᱜᱚᱜᱟ᱾ ᱟᱨ ᱵᱟᱲᱟᱭᱟᱢ ᱪᱮᱫ ᱞᱮᱠᱟᱧ ᱨᱩᱭᱟ? ᱮᱠᱫᱚᱢ ᱱᱚᱝᱠᱟᱧ ᱨᱩᱭᱟ᱾ ᱟᱪᱪᱷᱟ, ᱟᱪᱪᱷᱟ, ᱴᱷᱤᱠ ᱟᱪᱷᱮ᱾ ᱪᱤᱠᱟᱹᱭᱮᱱᱟ ᱵᱤᱴᱤ? ᱪᱤᱠᱟᱹᱭᱮᱱᱟ? ᱵᱤᱴᱤ? ᱮ ᱵᱤᱴᱤ? ᱪᱮᱫ ᱪᱤᱠᱟᱹ ᱠᱟᱱᱟ ᱵᱤᱴᱤ? ᱤᱥᱠᱩᱞ ᱫᱚ ᱵᱟᱹᱧ ᱪᱟᱞᱟᱜᱼᱟ᱾ ᱵᱤᱴᱤ? ᱚᱞᱚᱜ ᱯᱟᱲᱦᱟᱜ ᱵᱟᱹᱧ ᱪᱮᱢᱮᱫᱟ ᱜᱚ, ᱵᱟᱹᱧ ᱪᱮᱢᱮᱫᱟ᱾ ᱪᱮᱫᱟᱜ ᱵᱤᱴᱤ? ᱪᱮᱫᱟᱜ? ᱪᱮᱫ ᱪᱤᱠᱟᱹ ᱠᱟᱱᱟ ᱵᱤᱴᱤ? ᱪᱮᱫ ᱪᱤᱠᱟᱹ ᱠᱟᱱᱟ? ᱛᱷᱤᱨᱚᱜ ᱢᱮ ᱵᱤᱴᱤ᱾ ᱵᱤᱴᱤ? ᱟᱞᱚᱢ ᱨᱟᱜᱟ᱾ ᱮᱜᱮᱨ ᱥᱮ ᱫᱟᱫᱟᱞ ᱵᱚᱛᱚᱨ ᱛᱮ ᱤᱥᱠᱩᱞ ᱵᱟᱢ ᱪᱟᱞᱟᱜᱼᱟ, ᱚᱞᱚᱜ ᱯᱟᱲᱦᱟᱜ ᱮᱢ ᱵᱟᱹᱜᱤᱭᱟ, ᱱᱚᱣᱟ ᱫᱚ ᱮᱠᱟᱞ ᱵᱟᱝ ᱦᱩᱭᱩᱜᱼᱟ ᱵᱤᱴᱤ, ᱮᱠᱟᱞ ᱵᱟᱝ ᱦᱩᱭᱩᱜᱼᱟ᱾ ᱵᱟᱵᱟ᱾ ᱦᱮᱸ ᱵᱤᱴᱤ, ᱚᱞᱚᱜ ᱯᱟᱲᱦᱟᱜ ᱵᱟᱝ ᱦᱩᱭ ᱞᱮᱱᱠᱷᱟᱱ ᱢᱟᱥᱴᱟᱨ ᱥᱮ ᱫᱤᱫᱤᱢᱩᱱᱤ ᱠᱚᱫᱚ ᱠᱚ ᱮᱜᱮᱨ ᱜᱮᱭᱟ ᱵᱤᱴᱤ, ᱥᱮ ᱠᱚ ᱫᱟᱫᱟᱞ ᱜᱮᱭᱟ᱾ ᱢᱟᱥᱴᱟᱨ ᱥᱮ ᱫᱤᱫᱤᱢᱩᱱᱤ ᱫᱚ ᱵᱟᱝᱠᱚ ᱮᱜᱮᱨ ᱟᱠᱟᱫᱤᱧᱟ ᱵᱟᱵᱟ, ᱵᱟᱝᱠᱚ ᱮᱜᱮᱨ ᱟᱠᱟᱫᱤᱧᱟ᱾ ᱵᱤᱴᱤ? ᱥᱮ ᱵᱟᱝᱠᱚ ᱫᱟᱞ ᱟᱠᱟᱫᱤᱧᱟ ᱵᱟᱵᱟ, ᱵᱟᱝᱠᱚ ᱫᱟᱞ ᱟᱠᱟᱫᱤᱧᱟ᱾ ᱵᱤᱴᱤ? ᱵᱤᱴᱤ? ᱛᱟᱦᱞᱮ ᱪᱮᱫ? ᱟᱢ ᱫᱚᱢ ᱛᱟᱯᱟᱢ ᱠᱷᱟᱹᱯᱟᱹᱨᱤ ᱠᱟᱱᱟ? ᱩᱱᱟᱹᱜ ᱠᱟᱛᱮᱧ ᱢᱮᱱ ᱟᱠᱟᱫ ᱢᱮᱭᱟ, ᱦᱚᱲ ᱥᱚᱸᱜᱮ ᱟᱞᱚᱢ ᱛᱟᱯᱟᱢ ᱠᱷᱟᱹᱯᱟᱹᱨᱤᱭᱟ᱾ ᱟᱢ ᱞᱮᱠᱟᱱ ᱯᱷᱟᱥᱴ ᱠᱞᱟᱥ ᱪᱷᱟᱛᱨᱤ ᱨᱮᱱ ᱟᱯᱟᱛ ᱦᱩᱭ ᱠᱟᱛᱮ ᱤᱧ ᱟᱹᱰᱤ ᱵᱷᱟᱜᱽᱵᱟᱱᱤᱧ ᱢᱚᱱᱮ ᱞᱮᱫᱟ, ᱢᱮᱱᱠᱷᱟᱱ ᱟᱢ ᱫᱚ ᱛᱮᱦᱮᱧ ᱚᱱᱟ ᱟᱹᱠᱷᱤᱨ ᱟᱨᱡᱟᱣ ᱪᱟᱞᱟᱣ ᱠᱟᱛᱮ ᱦᱚᱨ ᱰᱟᱦᱟᱨ ᱨᱮ ᱥᱠᱩᱞ ᱪᱷᱟᱛᱨᱚ ᱪᱷᱟᱛᱨᱤ ᱥᱟᱶ ᱛᱟᱯᱟᱢ ᱠᱷᱟᱹᱯᱟᱹᱨᱤ ᱠᱟᱱᱟ᱾ ᱵᱟᱵᱟ, ᱟᱢ ᱴᱷᱮᱱ ᱡᱳᱨ ᱠᱟᱛᱮᱧ ᱱᱮᱦᱚᱨᱚᱜ ᱠᱟᱱᱟ ᱵᱟᱵᱟ, ᱡᱳᱨ ᱠᱟᱛᱮᱧ ᱱᱮᱦᱚᱨᱚᱜ ᱠᱟᱱᱟ᱾ ᱟᱞᱚᱢ ᱮᱜᱮᱨᱤᱧᱟ ᱵᱟᱵᱟ, ᱟᱞᱚᱢ ᱮᱜᱮᱨᱤᱧᱟ᱾ ᱤᱧᱟᱹᱜ ᱫᱚ ᱪᱮᱫ ᱠᱟᱹᱭ ᱜᱮ ᱵᱟᱹᱱᱩᱜᱼᱟ ᱵᱟᱵᱟ, ᱪᱮᱫ ᱠᱟᱹᱭ ᱜᱮ ᱵᱟᱹᱱᱩᱜᱼᱟ᱾ ᱪᱷᱤ, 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 ᱪᱷᱤ᱾ ᱪᱷᱤ, ᱦᱤᱨᱟᱹᱢᱚᱛᱤ, ᱪᱷᱤ᱾ ᱟᱢ ᱫᱚ ᱵᱮᱵᱟᱹᱲᱤᱡ ᱦᱚᱨ ᱰᱟᱦᱟᱨ ᱛᱮᱢ ᱰᱟᱦᱨᱟᱣ ᱟᱠᱟᱱᱟ᱾ ᱵᱟᱵᱟ᱾ ᱛᱤᱱ ᱢᱟᱨᱟᱝ ᱫᱷᱚᱱ ᱠᱷᱟᱹᱛᱤᱨ, ᱛᱤᱱ ᱢᱟᱨᱟᱝ ᱫᱷᱚᱱ ᱠᱷᱟᱹᱛᱤᱨ ᱡᱟᱢᱟ ᱡᱚᱲᱟ ᱪᱤᱨᱟᱹ ᱪᱟᱜᱟᱲ ᱱᱟᱹᱯᱤᱛ ᱟᱯᱮ ᱪᱷᱟᱛᱨᱤ ᱠᱚᱯᱮ ᱨᱮᱯᱮᱡ ᱨᱟᱯᱟᱡᱟ᱾ ᱵᱟᱵᱟ! ᱢᱟᱹᱭ ᱜᱟᱛ, ᱫᱩ ᱱᱤᱛᱚᱜ ᱜᱮ ᱮᱴᱟᱜ ᱡᱟᱢᱟ ᱦᱚᱨᱚᱜ ᱟᱭ ᱢᱮ᱾ ᱳᱜᱳ! ᱵᱟᱵᱟ! ᱮᱴᱟᱜ ᱡᱟᱢᱟ ᱦᱚᱨᱚᱜ ᱠᱟᱛᱮ ᱜᱮ ᱥᱮ ᱵᱟᱵᱟ, ᱚᱱᱟ ᱤᱧᱟᱹᱜ ᱦᱚᱲᱢᱚ ᱛᱤᱧ ᱫᱚᱧ ᱮᱥᱮᱫᱟ ᱵᱟᱵᱟ᱾ ᱦᱚᱲᱢᱚ ᱛᱤᱧ ᱫᱚᱧ ᱮᱥᱮᱫᱟ᱾ ᱢᱮᱱᱠᱷᱟᱱ ᱵᱟᱵᱟ, ᱪᱮᱫ ᱡᱟᱢᱟ ᱛᱤᱧ ᱮᱥᱮᱫᱟ ᱵᱟᱵᱟ? ᱪᱮᱫ ᱡᱟᱢᱟ ᱛᱤᱧ ᱮᱥᱮᱫᱟ? ᱚᱱᱟ ᱚᱞ ᱩᱰᱩᱠ ᱟᱠᱟᱱ ᱥᱟᱨᱟᱢ ᱫᱷᱚᱨᱚᱢ ᱫᱚ ᱦᱮ ᱵᱤᱴᱤ! ᱵᱤᱴᱤ! ᱦᱮ ᱵᱤᱴᱤ! ᱵᱤᱴᱤ! ᱦᱮ ᱛᱟᱭ ᱪᱚ! ᱪᱮᱫ ᱪᱤᱠᱟᱹᱣ ᱠᱟᱱᱟ? ᱦᱮ ᱪᱮᱫ ᱪᱤᱠᱟᱹᱣ ᱠᱟᱱᱟ? ᱪᱮᱫ ᱦᱚᱸ ᱵᱟᱹᱧ ᱵᱩᱡᱷᱟᱹᱣ ᱛᱤᱭᱳᱜ ᱫᱟᱲᱮᱭᱟᱫᱟ᱾ ᱛᱟᱦᱞᱮ ᱠᱤ, ᱛᱟᱦᱞᱮ ᱠᱤ? ᱦᱮ ᱵᱟᱝ, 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 ᱚᱱᱠᱟ ᱫᱚ ᱵᱟᱝ ᱦᱩᱭ ᱫᱟᱲᱮᱭᱟᱜᱼᱟ᱾ ᱛᱟᱦᱞᱮ, ᱦᱮ ᱛᱟᱦᱞᱮ ᱪᱮᱫ ᱪᱤᱠᱟᱹᱣ ᱠᱟᱱᱟ? ᱦᱮ ᱪᱮᱫ ᱪᱤᱠᱟᱹᱣ ᱠᱟᱱᱟ? ᱦᱮ ᱪᱮᱫ ᱪᱤᱠᱟᱹᱣ ᱠᱟᱱᱟ ᱠᱚ? ᱪᱮᱫ ᱪᱤᱠᱟᱹᱣ ᱠᱟᱱᱟ? ᱵᱤᱴᱤ ᱫᱚ ᱚᱱᱟ ᱴᱷᱮᱱ ᱜᱮ, ᱚᱱᱟ᱾ ᱦᱮ ᱵᱟᱝ! ᱢᱟᱥᱴᱟᱨ! ᱢᱟᱪᱮᱫ! ᱟᱢ ᱫᱚ ᱜᱮᱭᱟᱱ ᱛᱟᱢ ᱜᱟᱲᱦᱚ ᱜᱮᱛᱮ ᱢᱟᱥᱴᱟᱨ, ᱟᱹᱠᱤᱞ ᱛᱟᱢ ᱢᱟᱨᱥᱟᱞ ᱜᱮᱛᱮ ᱟᱢ ᱫᱚ ᱢᱟᱪᱮᱫ, ᱵᱤᱫᱽᱫᱟᱹ ᱵᱩᱫᱽᱫᱷᱤ ᱢᱩᱨᱟᱹᱭ ᱢᱮᱱᱟᱜ ᱛᱟᱢ ᱛᱮ ᱟᱢ ᱫᱚ ᱢᱟᱨᱟᱝ ᱢᱟᱪᱮᱫ, ᱢᱮᱱᱮᱫ ᱦᱮᱰ ᱢᱟᱥᱴᱟᱨ᱾ ᱪᱷᱤ ᱢᱟᱥᱴᱟᱨ ᱪᱷᱤ! ᱟᱢ ᱫᱚ ᱫᱩᱞᱟᱹᱲ ᱫᱤᱥᱚᱢ ᱜᱟᱜ ᱜᱚᱲᱦᱚᱱ ᱢᱟᱹᱱᱢᱤ ᱠᱚ ᱛᱮᱭᱟᱨ ᱠᱚᱨᱮᱱ ᱵᱟᱰᱚᱦᱤ ᱠᱟᱱᱟᱢ᱾ ᱢᱮᱱᱠᱷᱟᱱ ᱟᱢ ᱫᱚ ᱥᱟᱲ ᱵᱟᱦᱟ ᱵᱟᱨᱟᱠ ᱪᱷᱟᱹᱛᱨᱤ ᱠᱚ ᱟᱹᱠᱤᱞ ᱮᱡ ᱵᱚᱫᱚᱞ ᱜᱮᱡ ᱟᱠᱚ ᱠᱟᱱᱟᱢ ᱫᱷᱚᱨᱚᱢ ᱫᱩᱨᱥᱟᱹᱣ, ᱡᱤᱣᱤ ᱱᱟᱥᱟᱣ ᱞᱟᱞᱚᱪᱤᱭᱟᱹ᱾ ᱪᱮᱫ ᱤᱧ ᱪᱤᱠᱟᱹᱭᱟ? ᱪᱮᱫ ᱤᱧ ᱪᱤᱠᱟᱹᱭᱟ? ᱪᱮᱫ ᱤᱧ ᱪᱤᱠᱟᱹᱭᱟ? ᱦᱮᱸ, ᱵᱩᱡᱷᱟᱹᱣ ᱠᱟᱹᱫᱟᱹᱧ᱾ ᱟᱫᱚ ᱵᱟᱹᱧ ᱛᱤᱸᱜᱩ ᱛᱷᱤᱨᱚᱜᱼᱟ, ᱚᱱᱟᱜᱤᱧ ᱠᱟᱹᱢᱤᱭᱟ᱾ ᱟᱫᱚ ᱵᱟᱹᱧ ᱛᱤᱸᱜᱩ ᱛᱷᱤᱨᱚᱜᱼᱟ, ᱚᱱᱟᱜᱤᱧ ᱠᱟᱹᱢᱤᱭᱟ, ᱚᱱᱟᱜᱤᱧ ᱠᱟᱹᱢᱤᱭᱟ᱾ ᱢᱟᱥᱴᱟᱨ! ᱢᱟᱪᱮᱫ! ᱟᱢ ᱫᱚ ᱤᱧ ᱨᱮᱱ ᱠᱩᱲᱤ ᱜᱤᱫᱽᱨᱟᱹ ᱦᱮᱸᱥᱮ ᱥᱮᱠᱮ ᱡᱤᱭᱚᱱᱮᱢ ᱡᱷᱤᱠ ᱡᱷᱚᱞ ᱟᱠᱟᱫ ᱛᱟᱭᱟ᱾ ᱟᱢ ᱫᱚ ᱡᱮᱣᱮᱫ ᱫᱚ ᱵᱟᱞᱟᱝ ᱫᱚᱦᱚ ᱢᱮᱭᱟ, ᱢᱟᱥᱴᱟᱨ! ᱡᱮᱣᱮᱫ ᱫᱚ ᱵᱟᱞᱟᱝ ᱫᱚᱦᱚ ᱢᱮᱭᱟ᱾ ᱱᱚᱣᱟ ᱞᱟᱥᱟᱲ ᱦᱟᱹᱛᱤᱭᱟᱹᱨ ᱛᱮᱜᱮ ᱟᱢ ᱫᱚ ᱠᱷᱤᱫᱤ ᱠᱷᱤᱫᱤ ᱞᱟᱝ ᱥᱟᱢᱟ ᱢᱮᱭᱟ᱾ ᱦᱮᱸ, ᱠᱷᱤᱫᱤ ᱠᱷᱤᱫᱤ ᱞᱟᱝ ᱥᱟᱢᱟ ᱢᱮᱭᱟ᱾ ᱢᱟᱨᱟᱢᱟ! ᱢᱟᱨᱟᱢᱟ! ᱵᱚᱫᱚᱱ ᱵᱮᱴᱟ, ᱵᱚᱫᱚᱱ ᱵᱮᱴᱟ᱾ ᱟᱨᱮ ᱳ᱾ ᱦᱟᱸ, ᱢᱟᱨᱟᱢᱵᱟ ᱫᱚ ᱦᱤᱨᱟᱹᱢᱩᱛᱤ ᱢᱟᱹᱭᱟᱜ ᱠᱟᱛᱷᱟ ᱠᱚ ᱟᱸᱡᱚᱢ ᱠᱟᱛᱮ ᱛᱟᱲᱣᱟᱨ ᱥᱟᱵ ᱠᱟᱛᱮ ᱨᱟᱹᱜᱤ ᱛᱮ, ᱨᱟᱹᱜᱤ ᱛᱮ ᱧᱤᱨ ᱚᱰᱚᱠ ᱮᱱᱟ ᱵᱮᱴᱟ᱾ ᱟᱨᱮ ᱳ᱾ ᱟᱫᱚ ᱵᱮᱴᱟ ᱫᱩ, ᱫᱩ ᱦᱟᱸ ᱢᱟᱨᱟᱢᱵᱟ ᱫᱚ ᱱᱤᱛᱚᱜ ᱜᱮ ᱨᱩᱣᱟᱹᱲ ᱟᱹᱜᱩᱭ ᱵᱮᱴᱟ᱾ ᱫᱩ ᱱᱤᱛᱚᱜ ᱜᱮ ᱨᱩᱣᱟᱹᱲ ᱟᱹᱜᱩᱭ᱾ ᱟᱨᱮ ᱳ᱾ ᱚ ᱵᱮᱴᱟ᱾ ᱤᱧ ᱦᱚᱸ ᱛᱚ ᱵᱮᱛᱤᱧ ᱧᱮᱞ ᱠᱮᱫᱮᱭᱟ᱾ ᱦᱟᱹᱛᱤᱭᱟᱹᱨ ᱥᱟᱵ ᱠᱟᱛᱮ ᱱᱤᱭᱟᱹ ᱢᱚᱦᱰᱟᱭ ᱪᱟᱞᱟᱣ ᱮᱱᱟ᱾ ᱢᱟᱨᱟᱭᱩ, ᱛᱮᱦᱮᱧ ᱡᱩᱫᱤ ᱚᱸᱰᱮ ᱦᱟᱹᱛᱤ ᱛᱮ ᱚᱜᱷᱚᱴᱚᱱ ᱮ ᱜᱷᱚᱴᱟᱣᱟ, ᱛᱟᱦᱞᱮ ᱠᱷᱟᱱ ᱢᱟᱨᱟᱭᱩ, ᱟᱵᱚ ᱟᱵᱟᱠᱷᱩᱞ ᱨᱮ ᱟᱹᱰᱤ ᱢᱟᱨᱟᱝ ᱮᱴᱠᱮᱴᱚᱬᱮ ᱦᱩᱭᱩᱜᱼᱟ᱾ ᱢᱟᱨᱟᱭᱩ, ᱟᱵᱮᱱ ᱫᱚ ᱯᱨᱮᱢᱚᱛᱤ ᱢᱟᱹᱭ ᱛᱟᱵᱮᱱ ᱚᱲᱟᱜ ᱨᱮ ᱛᱟᱦᱮᱸ ᱦᱟᱛᱟᱲᱚᱜ ᱵᱮᱱ᱾ ᱱᱤᱛᱚᱜ ᱜᱮ ᱤᱧ ᱢᱟᱨᱟᱝᱵᱟᱧ ᱨᱩᱣᱟᱹᱲ ᱟᱹᱜᱩᱭ ᱠᱟᱱᱟ, ᱱᱤᱛᱚᱜ ᱜᱮ ᱨᱩᱣᱟᱹᱲ ᱟᱹᱜᱩᱭ ᱠᱟᱱᱟ᱾ ᱛᱟᱦᱮᱸ ᱦᱟᱛᱟᱲᱚᱜ ᱵᱮᱱ ᱢᱟᱨᱟᱭᱩ, ᱦᱳᱭ ᱥᱮ? ᱪᱮᱫᱟᱜ ᱪᱟᱸᱫᱚ ᱨᱮᱢ ᱮᱢᱟᱦᱟᱫᱤᱧᱟ ᱥᱩᱠ ᱡᱤᱣᱤ ᱨᱮ ᱫᱩᱠ ᱫᱚ? ᱪᱮᱫᱟᱜ ᱪᱟᱸᱫᱚ ᱨᱮᱢ ᱮᱢᱟᱦᱟᱫᱤᱧᱟ ᱥᱩᱠ ᱡᱤᱣᱤ ᱨᱮ ᱫᱩᱠ ᱫᱚ? ᱪᱮᱫ ᱡᱚᱱᱚᱢ ᱨᱮ ᱪᱮᱫ ᱤᱧ ᱪᱤᱠᱟᱹ ᱞᱮᱫ, ᱥᱩᱠ ᱡᱤᱣᱤ ᱨᱮ ᱫᱩᱠ ᱫᱚᱢ ᱮᱢᱟᱫᱤᱧ? ᱚᱠᱟ ᱡᱚᱱᱚᱢ ᱨᱮ ᱪᱮᱫ ᱤᱧ ᱪᱤᱠᱟᱹ ᱞᱮᱫ, ᱥᱩᱠ ᱡᱤᱣᱤ ᱨᱮ ᱫᱩᱠ ᱫᱚᱢ ᱮᱢᱟᱫᱤᱧ? ᱥᱟᱹᱨᱤᱜᱮ ᱯᱤᱭᱳ, ᱟᱢ ᱫᱚ ᱮᱠᱮᱱ ᱥᱟᱹᱜᱩᱱ ᱢᱚᱛᱚ ᱫᱚ ᱵᱟᱢ ᱯᱤᱭᱳᱭᱟ ᱯᱤᱭᱳ᱾ ᱟᱢ ᱫᱚ ᱮᱠᱮᱱ ᱥᱟᱹᱜᱩᱱ ᱢᱚᱛᱚ ᱫᱚ ᱵᱟᱢ ᱯᱤᱭᱳᱭᱟ᱾ ᱩᱱᱤ ᱛᱤᱧ ᱵᱩᱡᱷᱟᱹᱣ ᱠᱮᱫᱟ, ᱟᱢ ᱫᱚ ᱵᱮᱥᱟᱹᱜᱩᱱ ᱮᱢ ᱯᱤᱭᱳᱭᱟ ᱯᱤᱭᱳ᱾ ᱵᱮᱥᱟᱹᱜᱩᱱ ᱮᱢ ᱯᱤᱭᱳᱭᱟ᱾ ᱦᱮ ᱪᱟᱸᱫᱚ ᱵᱚᱸᱜᱟ, ᱚᱠᱟ ᱡᱚᱱᱚᱢ ᱨᱮ ᱪᱮᱫ ᱤᱧ ᱯᱟᱯ ᱞᱮᱫ ᱛᱮ ᱪᱟᱸᱫᱚ? ᱛᱮᱦᱮᱧ ᱤᱧ ᱨᱮᱱ ᱠᱩᱲᱤ ᱜᱤᱫᱟᱹᱨ ᱪᱮᱛᱟᱱ ᱨᱮ ᱱᱩᱱ ᱢᱟᱨᱟᱝ ᱵᱮᱵᱟᱹᱲᱤᱡ ᱱᱟᱦᱟᱪᱟᱨ ᱦᱩᱭᱱᱟ᱾ ᱮ ᱪᱟᱸᱫᱚ ᱵᱚᱸᱜᱟ, ᱡᱟᱦᱟᱸᱭ ᱩᱱᱤ ᱵᱟᱝ ᱠᱟᱱᱟ ᱯᱟᱯᱤ ᱢᱟᱹᱱᱢᱤ, ᱤᱧ ᱨᱮᱱ ᱠᱩᱲᱤ ᱜᱤᱫᱟᱹᱨ ᱪᱮᱛᱟᱱ ᱱᱩᱱ ᱢᱟᱨᱟᱝ ᱵᱮᱵᱟᱹᱲᱤᱡ ᱱᱟᱦᱟᱪᱟᱨᱮ ᱠᱟᱹᱢᱤ ᱫᱟᱲᱮ ᱠᱟᱫᱟ, ᱩᱱᱤ ᱵᱟᱝ ᱠᱟᱱᱟ ᱯᱟᱯᱤ ᱢᱟᱹᱱᱢᱤ ᱫᱚ ᱡᱮᱢᱚᱱ ᱚᱱᱟ ᱥᱮᱨᱢᱟ ᱪᱚᱴ ᱠᱷᱚᱱᱟᱜ ᱪᱮᱴᱮᱨ ᱡᱟᱹᱲᱤᱣᱟᱭ ᱢᱮ ᱪᱟᱸᱫᱚ, ᱪᱮᱴᱮᱨ ᱡᱟᱹᱲᱤᱣᱟᱭ ᱢᱮ᱾ ᱛᱟᱭ ᱛᱚ, ᱚᱲᱟᱜ ᱨᱮᱫᱚ ᱪᱮᱫ ᱥᱟᱰᱮ ᱠᱟᱱᱟ? ᱦᱟᱯᱳᱭ ᱥᱮ, ᱩᱱᱤ ᱜᱤᱫᱽᱨᱟᱹ ᱪᱮᱫ ᱪᱚᱭ ᱪᱤᱠᱟᱹᱭᱮᱫᱟ? ᱦᱟᱯᱳᱭ, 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 ᱢᱟᱲᱟᱝ ᱤᱧ ᱧᱮᱞ ᱞᱮᱜᱮ᱾ ᱵᱤᱴᱤ, ᱫᱮᱱ ᱵᱤᱴᱤ, ᱫᱮᱱ, ᱚᱱᱟ ᱵᱤᱥᱠᱩᱴ ᱫᱚ ᱮᱢᱟᱹᱧ ᱢᱮ, ᱫᱮᱱ, ᱫᱮᱱ ᱮᱢᱟᱹᱧ ᱢᱮ, ᱚᱱᱟ ᱟᱞᱚᱢ ᱜᱚᱡ ᱦᱚᱪᱚ ᱵᱟᱹᱧ ᱵᱤᱴᱤ᱾ ᱜᱚᱡ ᱦᱚᱪᱚ ᱵᱟᱹᱧ᱾ ᱠᱩᱲᱤ ᱜᱤᱫᱽᱨᱟᱹ ᱛᱚ ᱰᱟᱲᱟ ᱛᱟᱦᱮᱱ ᱜᱮᱭᱟ ᱵᱤᱴᱤ, ᱛᱟᱦᱮᱱ ᱜᱮᱭᱟ᱾ ᱠᱩᱲᱤ ᱜᱤᱫᱽᱨᱟᱹᱣᱟᱜ ᱢᱚᱡᱽ ᱢᱮᱫ ᱨᱮ ᱠᱟᱹᱪᱤ ᱞᱮᱴ ᱞᱚᱥᱚᱫ ᱞᱟᱴᱟ ᱜᱮᱭᱟ ᱵᱤᱴᱤ, ᱞᱟᱴᱟ ᱜᱮᱭᱟ᱾ ᱢᱮᱱᱠᱷᱟᱱ ᱵᱤᱴᱤ, ᱩᱱᱤ ᱵᱚᱸᱜᱟ ᱢᱟᱹᱭ ᱯᱟᱹᱱᱤ ᱯᱤᱭᱳ ᱫᱷᱚᱨᱚᱢ ᱞᱚᱴᱟ ᱫᱟᱜ ᱛᱮ ᱟᱵᱟᱨ ᱥᱟᱯᱷᱟ ᱥᱩᱛᱨᱤ ᱠᱟᱛᱮ ᱥᱩᱠ ᱥᱚᱝᱥᱟᱨ ᱨᱮ ᱟᱵᱚ ᱡᱤᱭᱚᱱ ᱠᱚ ᱠᱷᱟᱸᱰᱟᱣ ᱯᱟᱨᱚᱢᱮᱫ ᱜᱮᱭᱟ ᱵᱤᱴᱤ, ᱡᱤᱭᱚᱱ ᱠᱚ ᱠᱷᱟᱸᱰᱟᱣ ᱯᱟᱨᱚᱢᱮᱫ ᱜᱮᱭᱟ᱾ ᱟᱭᱳ! ᱵᱤᱴᱤ! ᱦᱚᱲ ᱨᱮᱱᱟᱜ ᱟᱯᱚᱫ ᱟᱠᱷᱲᱟ ᱨᱮ ᱦᱚᱲ ᱠᱚ ᱵᱚᱸᱜᱟ ᱵᱩᱨᱩ ᱴᱷᱮᱱ ᱨᱟᱜ ᱱᱮᱦᱚᱨ ᱞᱮᱱ ᱜᱮᱭᱟ, ᱟᱭᱳ᱾ ᱨᱟᱜ ᱱᱮᱦᱚᱨ ᱞᱮᱱ ᱜᱮᱭᱟ᱾ ᱢᱮᱱᱠᱷᱟᱱ ᱟᱭᱳ, ᱦᱚᱲ ᱠᱚ ᱢᱟᱨᱟᱝ ᱵᱩᱨᱩ ᱡᱟᱦᱮᱨ ᱟᱭᱳ, ᱫᱷᱚᱨᱚᱢ ᱜᱚᱸᱥᱟᱭ ᱥᱤᱸᱜᱤ ᱵᱚᱸᱜᱟ ᱵᱟᱝᱠᱚ ᱫᱩᱜ ᱫᱟᱲᱮᱭᱟᱫᱤᱧᱟ ᱟᱭᱳ, ᱵᱟᱝᱠᱚ ᱫᱩᱜ ᱫᱟᱲᱮᱭᱟᱫᱤᱧᱟ᱾ ᱵᱤᱴᱤ᱾ ᱟᱭᱳ, ᱫᱷᱚᱨᱚᱢ ᱫᱟᱥᱠᱟ ᱥᱮᱸᱜᱮᱞ ᱛᱮ ᱫᱷᱩᱲᱥᱟᱹᱣ ᱯᱷᱩᱞᱟᱹᱣ ᱯᱚᱥᱠᱟ ᱚᱱᱟ ᱠᱟᱹᱞᱤ ᱜᱚᱨᱟᱢ ᱦᱮᱱᱟᱜ ᱵᱮᱱᱟᱣ ᱠᱟᱛᱮ ᱟᱭᱳ, ᱦᱚᱲ ᱠᱚ ᱫᱤᱥᱚᱢ ᱨᱮᱱ ᱦᱚᱲ ᱥᱟᱞᱟᱜ ᱪᱤᱠᱟᱹᱛᱮ ᱧᱮᱯᱮᱞ ᱟᱭᱳ? ᱪᱤᱠᱟᱹᱛᱮ ᱧᱮᱯᱮᱞᱟ? ᱵᱤᱴᱤ᱾ ᱤᱧ ᱫᱚ ᱩᱱᱤ ᱞᱚᱥᱠᱚᱨ ᱴᱷᱮᱱ ᱱᱚᱣᱟ ᱞᱟᱥᱮᱨ ᱦᱟᱹᱛᱤᱭᱟᱨ ᱛᱮ ᱦᱟᱞᱟᱧ ᱦᱟᱛᱟᱣ ᱠᱮᱫᱟ᱾ ᱟᱨᱮ ᱵᱟ, ᱱᱚᱣᱟ ᱫᱟᱲᱮ ᱛᱮ ᱦᱟᱞᱟ ᱦᱟᱛᱟᱣ ᱫᱚ ᱵᱩᱜᱤ ᱫᱚ ᱵᱟᱝ ᱦᱩᱭᱩᱜᱼᱟ, ᱢᱟᱨᱟᱝᱵᱟ᱾ ᱵᱩᱜᱤ ᱫᱚ ᱵᱟᱝ ᱦᱩᱭᱩᱜᱼᱟ᱾ ᱵᱮᱴᱟ᱾ ᱵᱚᱫᱟ ᱵᱮᱴᱟ, ᱵᱚᱫᱟ ᱵᱮᱴᱟ, ᱵᱤᱴᱤ ᱵᱟᱧᱪᱟᱣ ᱵᱮᱴᱟ, ᱵᱤᱴᱤ ᱵᱟᱧᱪᱟᱣ ᱮ᱾ ᱵᱤᱥᱮ ᱥᱟᱵ ᱠᱟᱫᱟ ᱵᱮᱴᱟ᱾ ᱢᱟᱨᱟᱭᱳ᱾ ᱵᱤᱥᱮ ᱥᱟᱵ ᱠᱟᱫᱟ᱾ ᱧᱩᱭ ᱞᱟᱹᱜᱤᱫ ᱵᱮᱴᱟ, ᱵᱤᱥᱮ ᱧᱩᱭ ᱞᱟᱹᱜᱤᱫ ᱵᱮᱴᱟ᱾ ᱮ ᱵᱤᱴᱤ, ᱟᱢ ᱫᱚ ᱵᱤᱥᱮᱢ ᱧᱩᱭ ᱞᱟᱹᱜᱤᱫ ᱵᱤᱴᱤ, ᱵᱤᱥᱮᱢ ᱧᱩᱭ ᱞᱟᱹᱜᱤᱫ᱾ ᱢᱮᱱᱠᱷᱟᱱ ᱪᱮᱫᱟᱜ ᱵᱤᱴᱤ? ᱪᱮᱫᱟᱜ? ᱤᱧ ᱞᱮᱞᱦᱟ, ᱤᱧ ᱫᱩᱸᱫᱷᱟᱹᱭ, ᱤᱧ ᱞᱩᱲᱭᱩ, ᱤᱧ ᱵᱟᱝ ᱵᱩᱡᱽ ᱠᱟᱛᱮ ᱟᱢᱤᱧ ᱮᱜᱮᱨ ᱟᱠᱟᱫ ᱢᱮᱭᱟ ᱵᱤᱴᱤ᱾ ᱢᱮᱱᱠᱷᱟᱱ ᱵᱤᱴᱤ, ᱤᱧ ᱛᱤᱱᱟᱹᱜ ᱛᱤᱱᱟᱹᱜ ᱰᱟᱠᱛᱟᱨ ᱚᱡᱷᱟ ᱫᱩᱣᱟᱹᱨ ᱞᱤᱧ ᱞᱮᱡᱮ ᱞᱚᱥᱚᱫ ᱟᱠᱟᱫᱟ᱾ ᱤᱧ ᱛᱤᱱᱟᱹᱜ ᱛᱤᱱᱟᱹᱜ ᱵᱚᱸᱜᱟ ᱵᱩᱨᱩ ᱴᱷᱮᱱ ᱵᱚᱦᱚᱜ ᱞᱤᱧ ᱛᱟᱹᱯᱤᱧ ᱟᱠᱟᱫᱟ᱾ ᱤᱧ ᱛᱚᱵᱮ ᱱᱤᱛᱚᱜ ᱦᱚᱵᱚᱨ ᱢᱟᱨᱥᱟᱞ ᱠᱟᱛᱮ ᱟᱢ ᱞᱤᱧ ᱧᱟᱢ ᱟᱠᱟᱫ ᱢᱮᱭᱟ ᱵᱤᱴᱤ᱾ ᱢᱮᱱᱠᱷᱟᱱ ᱵᱤᱴᱤ, ᱦᱮᱢ ᱦᱚᱵᱚᱨ ᱩᱞᱟᱹ ᱟᱡᱚ ᱠᱟᱛᱮ ᱞᱤᱧ ᱦᱟᱨᱟ ᱟᱠᱟᱫ ᱢᱮᱭᱟ᱾ ᱟᱨ ᱱᱤᱛᱚᱜ ᱟᱢ ᱫᱚᱢ ᱵᱟᱹᱜᱤᱭᱟᱹᱞᱤᱧᱟ᱾ ᱚᱠᱚᱭ ᱟᱛᱮ ᱵᱟᱧᱪᱟᱣ ᱞᱤᱧ ᱛᱟᱦᱮᱱᱟ ᱵᱤᱴᱤ, ᱚᱠᱚᱭ ᱟᱛᱮ? ᱢᱟ ᱥᱮ ᱵᱤᱴᱤ ᱢᱟ, ᱢᱤᱫ ᱫᱷᱟᱣ ᱤᱧ ᱥᱮᱫ ᱠᱚᱭᱚᱜ ᱢᱮ ᱵᱤᱴᱤ᱾ ᱵᱟᱵᱟ ᱢᱮᱱᱛᱮ ᱦᱚᱦᱚᱭ ᱢᱮ᱾ ᱳ ᱵᱟᱵᱟ! ᱵᱤᱴᱤ! ᱵᱤᱴᱤ! ᱚᱱᱟ ᱠᱚᱞᱚᱝᱠᱚ ᱚᱰᱚᱠ ᱠᱟᱛᱮ ᱚᱱᱟ ᱥᱟᱶᱛᱟ ᱛᱟᱞᱟᱨᱮ ᱵᱟᱧᱪᱟᱣ ᱛᱟᱦᱮᱸ ᱵᱟᱝ ᱥᱟᱱᱟᱧ ᱠᱟᱱᱟ ᱵᱟᱵᱟ, ᱵᱟᱧᱪᱟᱣ ᱛᱟᱦᱮᱸ ᱵᱟᱝ ᱥᱟᱱᱟᱧ ᱠᱟᱱᱟ᱾ ᱚᱱᱠᱟ ᱫᱚ ᱵᱟᱝ ᱠᱚ ᱢᱮᱱᱟ ᱵᱤᱴᱤ᱾ ᱢᱟᱹᱭ ᱦᱤᱨᱟᱹᱢᱚᱛᱤ᱾ ᱚᱱᱠᱟ ᱫᱚ ᱵᱟᱝ ᱠᱚ ᱢᱮᱱᱟ᱾ ᱱᱩᱱᱟᱹᱜ ᱢᱟᱨᱟᱝ ᱵᱟᱹᱲᱤᱡ ᱫᱚ ᱟᱞᱚᱢ ᱠᱟᱹᱢᱤᱭᱟ ᱢᱟᱹᱭ, ᱱᱩᱱᱟᱹᱜ ᱢᱟᱨᱟᱝ ᱵᱟᱹᱲᱤᱡ ᱫᱚ ᱟᱞᱚᱢ ᱠᱟᱹᱢᱤᱭᱟ᱾ ᱫᱟᱫᱟ᱾ ᱛᱮᱦᱮᱧ ᱵᱟᱠᱷᱟᱱ ᱜᱟᱯᱟ ᱜᱩᱡᱩᱜ ᱫᱚ ᱦᱩᱭᱩᱜ ᱜᱮᱭᱟ ᱢᱟᱹᱭ, ᱜᱩᱡᱩᱜ ᱫᱚ ᱦᱩᱭᱩᱜ ᱜᱮᱭᱟ᱾ ᱢᱮᱱᱠᱷᱟᱱ ᱠᱟᱫᱽᱨᱟ ᱠᱚᱭᱞᱟᱹ ᱡᱤᱣᱤ ᱛᱮ ᱟᱞᱚᱢ ᱜᱩᱡᱩᱜᱼᱟ ᱢᱟᱹᱭ, ᱟᱞᱚᱢ ᱜᱩᱡᱩᱜᱼᱟ᱾ ᱡᱟᱦᱟᱸᱭ ᱦᱚᱛᱮ ᱛᱮ ᱟᱢᱟᱜ ᱡᱤᱣᱤ ᱞᱚᱜ ᱠᱟᱱᱟ, ᱩᱱᱤ ᱫᱟᱹᱱᱢᱤ ᱱᱚᱣᱟ ᱫᱷᱟᱹᱨᱛᱤ ᱠᱷᱚᱱ ᱥᱟᱦᱟ ᱠᱟᱛᱮ ᱩᱱᱤᱭᱟᱜ ᱜᱩᱡᱩᱜ ᱦᱚᱨᱮᱢ ᱧᱮᱞ ᱞᱮᱠᱷᱟᱱ ᱢᱟᱹᱭ, ᱵᱚᱸᱜᱟ ᱫᱤᱥᱚᱢ ᱨᱮ ᱟᱢᱟᱜ ᱟᱛᱢᱟ ᱛᱟᱢ ᱥᱩᱠ ᱨᱮ ᱛᱟᱦᱮᱱ ᱛᱟᱢᱟ ᱢᱟᱹᱭ, ᱟᱹᱰᱤ ᱥᱩᱠ ᱨᱮ ᱛᱟᱦᱮᱱ ᱛᱟᱢᱟ᱾ ᱢᱟᱹᱭ, ᱢᱟᱹᱭ, ᱚᱱᱟᱛᱤᱧ ᱢᱮᱛᱟᱢ ᱠᱟᱱᱟ, ᱚᱱᱟ ᱵᱤᱥ ᱥᱤᱥᱟᱹ ᱫᱚ ᱫᱮᱱ᱾ ᱫᱟᱫᱟ, ᱱᱚᱣᱟ ᱵᱤᱥ ᱥᱤᱥᱟᱹ ᱫᱚ ᱵᱟᱹᱧ ᱮᱢᱟᱢᱟ ᱫᱟᱫᱟ, ᱵᱟᱹᱧ ᱮᱢᱟᱢᱟ᱾ ᱢᱮᱛᱟᱢ ᱠᱟᱹᱱᱟᱹᱧ ᱛᱚ ᱢᱟᱹᱭ, ᱫᱮᱱ᱾ ᱫᱟᱫᱟ, ᱚᱱᱟ ᱥᱚ ᱥᱤᱲᱤᱡ ᱥᱮᱜᱮᱡ ᱥᱚᱠᱮᱡ ᱦᱚᱲᱢᱚ ᱟᱛᱮ ᱪᱤᱠᱟᱹᱛᱮ ᱵᱟᱧᱪᱟᱣ ᱤᱧ ᱛᱟᱦᱮᱱᱟ ᱫᱟᱫᱟ? ᱪᱤᱠᱟᱹᱛᱮ ᱵᱟᱧᱪᱟᱣ ᱤᱧ ᱛᱟᱦᱮᱱᱟᱢ ᱢᱟᱹᱭ, ᱛᱟᱦᱮᱱᱟᱢ᱾ ᱞᱮᱴ ᱞᱚᱥᱚᱫ ᱛᱮ ᱦᱤᱨᱟᱹ ᱥᱩᱱᱟ ᱛᱷᱚᱯᱨᱟᱢ ᱮᱥᱮᱫ ᱠᱟᱜ ᱨᱮᱦᱚᱸ, ᱡᱟᱹᱯᱩᱫ ᱡᱟᱹᱲᱤ ᱫᱟᱜ ᱛᱮ ᱥᱤᱴᱠᱤ ᱥᱟᱯᱷᱟ ᱞᱮᱱᱠᱷᱟᱱ ᱧᱮᱞᱟᱢ ᱦᱤᱨᱟᱹ ᱥᱩᱱᱟ ᱡᱷᱟᱠ ᱡᱷᱟᱠᱚᱜ ᱠᱟᱱᱟ᱾ ᱵᱚᱫᱽᱫᱟᱱ ᱵᱮᱴᱟ᱾ ᱢᱟᱹᱭ, ᱚᱱᱟᱛᱮ ᱛᱮᱦᱮᱧ ᱤᱧᱤᱧ ᱢᱮᱛᱟᱢ ᱠᱟᱱᱟ ᱢᱟᱹᱭ, ᱟᱞᱟᱝ ᱫᱚ ᱱᱤᱡᱮᱨ ᱢᱟᱭᱟᱢ ᱦᱟᱹᱴᱤᱧ ᱵᱚᱭᱦᱟ ᱵᱟᱝ ᱠᱟᱱ ᱨᱮᱦᱚᱸ, ᱛᱮᱦᱮᱧ ᱤᱧ ᱱᱤᱡᱮᱨ ᱢᱩᱥᱨᱟ ᱢᱚᱱᱮ ᱠᱟᱛᱮ ᱛᱮᱦᱮᱧ ᱟᱢ ᱴᱷᱮᱱ ᱵᱟᱨᱛᱤᱧ ᱟᱛᱟᱝ ᱮᱫᱟ ᱢᱟᱹᱭ, ᱚᱱᱟ ᱵᱤᱥ ᱥᱤᱥᱟᱹ ᱫᱚ ᱛᱮᱦᱮᱧ ᱤᱢᱟᱹᱧ ᱢᱮ᱾ ᱳᱭᱟ ᱢᱟᱭᱟ ᱡᱤᱣᱤ ᱫᱚ ᱞᱚᱜᱼᱟ᱾ ᱫᱮᱱ ᱢᱟᱹᱭ᱾ ᱚᱭᱟ ᱢᱟᱭᱟ ᱡᱤᱣᱤ ᱫᱚ ᱫᱮᱱ ᱢᱟᱹᱭ᱾ ᱞᱚᱜᱼᱟ᱾ ᱚᱭᱟ ᱢᱟᱭᱟ ᱡᱤᱣᱤ ᱫᱚ ᱞᱚᱜᱼᱟ᱾ ᱵᱤᱴᱤ, ᱫᱮᱱ ᱢᱟᱹᱭ᱾ ᱡᱤᱣᱤ ᱫᱚ ᱞᱚᱜᱼᱟ, ᱢᱮᱱᱮᱫ ᱫᱟᱜ ᱡᱚᱨᱚᱜᱼᱟ᱾ ᱫᱮᱱ ᱢᱟᱹᱭ, ᱤᱢᱟᱹᱧ ᱢᱮ ᱢᱟᱹᱭ᱾ ᱞᱚᱞᱚᱜᱼᱟ, ᱢᱮᱱᱮᱫ ᱫᱟᱜ ᱡᱚᱨᱚᱜᱼᱟ᱾ ᱡᱤᱣᱤ ᱵᱤᱪᱚᱠ ᱡᱟᱞᱟ᱾ ᱵᱚᱦᱤᱱ, ᱟᱞᱚᱢ ᱨᱟᱜᱟ ᱵᱚᱦᱤᱱ, ᱟᱞᱚᱢ ᱨᱟᱜᱟ᱾ ᱟᱢᱟᱜ ᱢᱚᱱᱮ ᱡᱤᱣᱤ ᱥᱚᱠᱛᱚᱭ ᱛᱟᱢ᱾ ᱟᱢ ᱦᱚᱸ ᱫᱤᱥᱚᱢ ᱨᱮᱱ ᱫᱟᱹᱭ ᱢᱟᱹᱭ ᱛᱟᱠᱚ ᱞᱮᱠᱟ ᱵᱟᱧᱪᱟᱣ ᱨᱮᱱᱟᱜ ᱟᱹᱭᱫᱟᱹᱨ ᱫᱚ ᱢᱮᱱᱟᱜ ᱜᱮᱛᱟᱢᱟ ᱢᱟᱹᱭ, ᱵᱟᱧᱪᱟᱣ ᱨᱮᱱᱟᱜ ᱟᱹᱭᱫᱟᱹᱨ ᱫᱚ ᱢᱮᱱᱟᱜ ᱜᱮᱛᱟᱢᱟ᱾ ᱟᱞᱚᱢ ᱨᱟᱜᱟ ᱵᱚᱦᱤᱱ, ᱟᱞᱚᱢ ᱨᱟᱜᱟ᱾ ᱵᱚᱫᱟᱱ ᱵᱮᱴᱟ᱾ ᱢᱟᱨᱟᱢᱵᱟ, ᱢᱟᱨᱟᱭᱩ, ᱛᱮᱦᱮᱧ ᱠᱷᱚᱱ ᱟᱵᱮᱱ ᱦᱚᱸ ᱡᱤᱣᱤ ᱫᱚ ᱟᱞᱚᱵᱮᱱ ᱞᱚᱭᱟ᱾ ᱢᱚᱱᱮ ᱡᱤᱣᱤ ᱫᱚ ᱛᱮᱦᱮᱧ ᱠᱷᱚᱱ ᱠᱮᱴᱮᱡ ᱨᱩᱣᱟᱹᱲ ᱵᱮᱱ᱾ ᱵᱚᱫᱟᱱ ᱵᱮᱴᱟ᱾ ᱛᱷᱤᱨᱚᱜ ᱢᱮ ᱢᱟᱨᱟᱭᱩ, ᱛᱷᱤᱨᱚᱜ ᱢᱮ᱾ ᱫᱩ ᱢᱟᱹᱭ ᱫᱚ ᱚᱲᱟᱜ ᱛᱮ ᱤᱫᱤ ᱠᱟᱛᱮ ᱫᱟᱠᱟ ᱡᱚᱢ ᱦᱚᱪᱚᱭᱮᱢ᱾ ᱦᱚ ᱵᱮᱴᱟ, ᱦᱚ᱾ ᱫᱩ᱾ ᱦᱚ᱾ ᱪᱚᱞᱚ ᱵᱤᱴᱤ, ᱪᱚᱞᱚ ᱫᱟᱠᱟ ᱠᱚ ᱡᱚᱢ ᱦᱚᱪᱚᱧ ᱢᱮ ᱥᱳᱱᱟ᱾ ᱪᱚᱞᱚ᱾ ᱢᱟᱨᱟᱢᱵᱟ, ᱵᱮᱴᱟ᱾ ᱛᱟᱲᱟᱨᱤ ᱨᱮᱡ ᱨᱩᱣᱟᱹᱲ ᱠᱟᱜ ᱢᱮᱭᱟ᱾ ᱚᱱᱟ ᱨᱮᱭᱟᱜ ᱚᱡᱽ ᱫᱚ ᱠᱟᱱᱟ, ᱚᱱᱟ ᱨᱮᱱᱟᱜ ᱚᱡᱽ ᱫᱚ ᱠᱟᱱᱟ, ᱯᱟᱯᱤ ᱴᱷᱮᱱ ᱠᱷᱚᱱ ᱛᱟᱲᱟᱨᱤ ᱛᱮ ᱦᱟᱞᱟ ᱦᱟᱛᱟᱣ ᱫᱚ ᱵᱟᱝ ᱠᱟᱱᱟ ᱢᱟᱨᱟᱢᱵᱟ, ᱵᱟᱝ ᱠᱟᱱᱟ᱾ ᱦᱟᱞᱟ ᱫᱚ ᱦᱟᱛᱟᱣ ᱦᱩᱭᱩᱜᱼᱟ ᱟᱹᱨᱤ ᱨᱮᱱᱟᱜ ᱚᱱᱟ ᱠᱷᱟᱸᱰᱟ ᱠᱷᱤᱪᱟᱹ ᱛᱮ᱾ ᱢᱮᱱᱠᱷᱟᱱ ᱢᱚᱢᱛᱟᱡᱽ ᱵᱮᱴᱟ, ᱤᱧ ᱫᱚ ᱱᱤᱛᱚᱜ ᱪᱮᱫ ᱤᱧ ᱪᱤᱠᱟᱹᱭᱟ ᱵᱮᱴᱟ? ᱤᱧ ᱪᱮᱫ ᱤᱧ ᱪᱤᱠᱟᱹᱭᱟ? ᱢᱟᱨᱟᱢᱵᱟ, ᱦᱟᱫᱟᱨ ᱦᱟᱫᱟᱨ ᱦᱚᱭᱛᱮ ᱥᱤᱨᱡᱚᱱ ᱫᱟᱨᱮ ᱱᱟᱹᱲᱤ ᱪᱟᱜᱟᱫ ᱪᱩᱣᱟᱜᱚᱜᱼᱟ᱾ ᱵᱮᱴᱟ᱾ ᱥᱟᱛᱮ ᱥᱟᱹᱲᱤᱢ ᱩᱛᱩᱲᱚᱜᱼᱟ᱾ ᱢᱮᱱᱠᱷᱟᱱ ᱵᱮᱴᱟ᱾ ᱡᱟᱰᱟᱢ ᱡᱟᱹᱲᱤ ᱫᱟᱜ ᱛᱮ ᱚᱱᱟ ᱟᱴᱷᱲᱮ ᱟᱲᱮ ᱵᱷᱟᱸᱜᱟᱴ ᱵᱚᱜᱚᱡᱚᱜᱼᱟ᱾ ᱵᱚᱫᱟᱱ ᱵᱮᱴᱟ᱾ ᱞᱮ ᱞᱟᱸᱫᱩᱲᱚᱜᱼᱟ ᱱᱚᱣᱟ ᱵᱷᱤᱛ ᱯᱤᱸᱰᱟᱹ᱾ ᱵᱚᱫᱟᱱ ᱵᱮᱴᱟ᱾ ᱢᱟᱨᱟᱢᱵᱟ, ᱥᱮᱭ ᱠᱮ ᱥᱮᱭ ᱧᱮᱞᱟᱢ, ᱥᱮᱭ ᱠᱮ ᱥᱮᱭ ᱥᱟᱡᱟᱣ ᱨᱩᱣᱟᱹᱲᱚᱜᱼᱟ ᱞᱤᱞᱤ ᱵᱤᱥᱤᱭᱟ ᱚᱱᱟ ᱥᱤᱥᱤᱨ ᱡᱟᱹᱣᱤᱡ ᱥᱤᱨᱡᱚᱱ᱾ ᱵᱚᱫᱟᱱ ᱵᱮᱴᱟ᱾ ᱢᱟᱨᱟᱢᱵᱟ, ᱡᱟᱹᱱᱩᱢ ᱡᱷᱟᱹᱣᱟᱹ ᱡᱷᱟᱢᱯᱟ ᱟᱢᱨᱮ ᱟᱞᱚᱢ ᱥᱤᱠᱷᱱᱟ ᱢᱟᱨᱟᱢᱵᱟ, ᱟᱞᱚᱢ ᱥᱤᱠᱷᱱᱟ᱾ ᱵᱮᱴᱟ, ᱤᱧᱟᱹᱜ ᱫᱤᱞ ᱫᱟᱲᱮ ᱡᱤᱣᱤ ᱨᱮ ᱵᱟᱸᱫᱤ ᱵᱟᱭ ᱛᱟᱦᱮᱸ ᱠᱟᱱᱟ᱾ ᱢᱟᱨᱟᱢᱵᱟ᱾ ᱢᱮᱱᱠᱷᱟᱱ ᱵᱮᱴᱟ, ᱤᱧ ᱢᱤᱫ ᱰᱚᱸᱰᱮᱠ ᱛᱮ ᱥᱟᱱᱟᱢ ᱵᱚᱜᱚᱭ ᱵᱩᱨᱩᱢᱮᱱᱟ ᱵᱮᱴᱟ, ᱤᱧ ᱵᱚᱜᱚᱭ ᱵᱩᱨᱩᱢᱮᱱᱟ᱾ ᱢᱟᱨᱟᱢᱵᱟ, ᱟᱢᱟᱜ ᱢᱮᱫ ᱫᱟᱜ ᱫᱚ ᱟᱞᱚᱢ ᱡᱚᱨᱚᱭᱟ ᱢᱟᱨᱟᱢᱵᱟ, ᱟᱢᱟᱜ ᱢᱮᱫ ᱫᱟᱜ ᱫᱚ ᱟᱞᱚᱢ ᱡᱚᱨᱚᱭᱟ᱾ ᱦᱮ ᱵᱮᱴᱟ᱾ ᱟᱢᱟᱜ ᱢᱮᱫ ᱫᱟᱜ ᱢᱟᱨᱟᱭᱩ ᱥᱮ ᱜᱤᱫᱟᱹᱨ ᱠᱚᱠᱚ ᱧᱮᱞ ᱞᱮᱠᱷᱟᱱ ᱩᱱᱠᱩᱣᱟᱜ ᱢᱚᱱᱮ ᱡᱤᱣᱤ ᱦᱩᱞᱟᱹᱥ ᱦᱟᱹᱥᱩᱲᱚᱜ ᱛᱟᱠᱚᱣᱟ᱾ ᱢᱟᱨᱟᱢᱵᱟ, ᱚᱱᱟᱛᱤᱧ ᱢᱮᱛᱟᱢ ᱠᱟᱱᱟ ᱢᱟᱨᱟᱢᱵᱟ, ᱚᱱᱟ ᱟᱢᱟᱜ ᱢᱮᱫ ᱫᱟᱜ ᱫᱚ᱾ ᱦᱮ ᱟᱴᱷᱲᱮ ᱟᱴᱚᱠ ᱫᱟᱲᱮᱭᱟᱜ ᱠᱟᱹᱱᱟᱹᱧ ᱩᱠᱩᱨ ᱵᱮᱴᱟ? ᱦᱮ ᱟᱴᱷᱲᱮ ᱟᱴᱚᱠ ᱫᱟᱲᱮᱭᱟᱜ ᱠᱟᱹᱱᱟᱹᱧ ᱩᱠᱩᱨ? ᱵᱟᱝᱟ ᱢᱟᱨᱟᱢᱵᱟ᱾ ᱤᱧᱟᱹᱜ ᱱᱚᱣᱟ ᱡᱤᱣᱤ ᱨᱮᱱᱟᱜ ᱡᱳᱨ ᱥᱟᱱᱟᱢ ᱡᱟᱸᱜᱟᱞ ᱡᱩᱜᱩᱞ ᱪᱟᱵᱟᱭᱮᱱᱟ ᱵᱮᱴᱟ᱾ ᱤᱧ ᱢᱚᱱᱮ ᱨᱮᱱᱟᱜ ᱢᱟᱭ ᱨᱩᱫᱤ ᱨᱚᱜᱟᱭᱮᱱᱟ᱾ ᱤᱧ ᱱᱚᱜᱼᱚᱭ ᱱᱚᱣᱟ ᱦᱚᱲᱢᱚ ᱛᱤ ᱡᱟᱸᱜᱟ ᱟᱛᱮ ᱟᱫᱚ ᱤᱧ ᱦᱚᱸ ᱵᱟᱧᱪᱟᱣ ᱫᱚ᱾ ᱵᱟᱝᱟ ᱢᱟᱨᱟᱢᱵᱟ, ᱟᱢᱟᱜ ᱢᱚᱱᱮ ᱡᱤᱣᱤ ᱟᱞᱚᱢ ᱟᱹᱛᱩᱨᱤᱧᱟ ᱢᱟᱨᱟᱢᱵᱟ, ᱟᱞᱚᱢ ᱟᱹᱛᱩᱨᱤᱧᱟ᱾ ᱟᱹᱛᱩ ᱫᱤᱥᱚᱢ ᱨᱮᱱ ᱦᱚᱲ ᱢᱮᱱᱟᱜ ᱠᱚᱣᱟ᱾ ᱵᱮᱴᱟ᱾ ᱥᱟᱱᱛᱟᱲ ᱥᱟᱶᱛᱟ ᱢᱮᱱᱟᱜᱼᱟ᱾ ᱥᱟᱱᱛᱟᱲ ᱥᱟᱶᱛᱟ ᱟᱢ ᱫᱚ ᱛᱤᱥ ᱦᱚᱸ ᱵᱟᱭ ᱜᱤᱰᱤ ᱥᱟᱺᱜᱤᱧ ᱢᱮᱭᱟ᱾ ᱵᱚᱫᱟᱱ ᱵᱮᱴᱟ᱾ ᱢᱟᱨᱟᱢᱵᱟ, ᱩᱱᱤ ᱦᱤᱨᱟᱹᱢᱩᱛᱤ ᱢᱟᱹᱭ ᱫᱚ ᱟᱢ ᱥᱩᱢᱩᱝ ᱨᱮ ᱫᱚ ᱵᱟᱝ ᱠᱟᱱᱟᱭ ᱢᱟᱨᱟᱢᱵᱟ᱾ ᱵᱚᱫᱟᱱ ᱵᱮᱴᱟ᱾ ᱩᱱᱤ ᱫᱚ ᱠᱟᱱᱟᱭ ᱥᱟᱱᱛᱟᱲ ᱥᱟᱶᱛᱟ ᱨᱮᱱ, ᱩᱱᱤ ᱫᱚ ᱠᱟᱱᱟᱭ ᱫᱮᱥ ᱯᱟᱨᱜᱟᱱᱟ ᱨᱮᱱ, ᱩᱱᱤ ᱫᱚ ᱠᱟᱱᱟᱭ ᱱᱚᱣᱟ ᱢᱟᱱᱣᱟ ᱥᱟᱶᱛᱟ ᱨᱮᱱ᱾ ᱵᱚᱫᱟᱱ ᱵᱮᱴᱟ᱾ ᱢᱟᱨᱟᱢᱵᱟ, ᱦᱤᱨᱟᱹᱢᱩᱛᱤ ᱢᱟᱹᱭᱟᱜ ᱢᱮᱫᱦᱟ ᱨᱮᱱᱟᱜ ᱚᱱᱟ ᱦᱮᱸᱫᱮ ᱠᱩᱭᱟᱹ ᱵᱮᱴᱟ᱾ ᱢᱟᱹᱡᱷᱤ ᱢᱟᱯᱟᱡᱤᱭᱟᱜ ᱫᱷᱩᱛᱤ ᱫᱚᱛᱚ ᱨᱮ ᱞᱟᱴᱷᱟᱜ ᱠᱟᱱᱟ᱾ ᱵᱩᱡᱽ ᱫᱟᱢ ᱵᱮᱴᱟ? ᱢᱟᱨᱟᱢᱵᱟ᱾ ᱦᱮᱸ ᱵᱮᱴᱟ᱾ ᱫᱤᱥᱚᱢ ᱨᱮᱱ ᱯᱟᱨᱜᱟᱱᱟᱣᱟ ᱯᱤᱭᱟᱹ ᱛᱟᱠᱚᱣᱟᱜ ᱚᱛᱚ ᱡᱚᱦᱟ, ᱚᱱᱟ ᱯᱷᱟᱨᱪᱟ ᱫᱷᱩᱛᱤ ᱦᱮᱸᱫᱮ ᱢᱟᱜᱟ ᱢᱩᱨᱟᱹᱜ ᱠᱟᱱᱟ᱾ ᱵᱟᱦᱨᱮ ᱠᱚᱞᱚᱝᱠᱚ, ᱵᱟᱦᱨᱮ ᱠᱚᱞᱚᱝᱠᱚ᱾ ᱢᱟᱨᱟᱢᱵᱟ᱾ ᱟᱢ ᱫᱚ ᱡᱤᱣᱤᱢ ᱡᱷᱟᱨᱟ ᱵᱷᱟᱨᱟᱭᱟ, ᱟᱢ ᱫᱚ ᱥᱚᱝᱥᱟᱨᱮᱢ ᱥᱚᱜᱟᱴᱟ, ᱟᱢ ᱫᱚ ᱥᱟᱱᱛᱟᱲ ᱥᱟᱶᱛᱟ ᱥᱤᱭᱟ ᱥᱤᱲᱤ ᱫᱟᱜ ᱤᱥᱤᱨ ᱵᱤᱥᱮᱨᱮ ᱪᱮᱯᱮᱭᱟ᱾ ᱵᱟᱦᱨᱮ ᱠᱚᱞᱚᱝᱠᱚ, ᱵᱟᱦᱨᱮ ᱠᱚᱞᱚᱝᱠᱚ᱾ ᱢᱟᱨᱟᱢᱵᱟ, ᱢᱟᱨᱟᱢᱵᱟ, ᱢᱮᱛᱟᱢ ᱠᱟᱹᱱᱟᱹᱧ ᱛᱚ, ᱥᱟᱢᱵᱲᱟᱣ ᱥᱚᱠᱛᱚ ᱢᱮ ᱢᱟᱨᱟᱢᱵᱟ, ᱥᱟᱢᱵᱲᱟᱣ ᱥᱚᱠᱛᱚ ᱢᱮ᱾ ᱟᱢᱟᱜ ᱢᱚᱛᱚ ᱡᱤᱣᱤ ᱫᱚ ᱵᱟᱝ ᱞᱚᱜ ᱠᱟᱱᱟ ᱢᱟᱨᱟᱢᱵᱟ, ᱟᱢᱟᱜ ᱢᱚᱛᱚ ᱡᱤᱣᱤ ᱫᱚ ᱵᱟᱝ ᱞᱚᱜ ᱠᱟᱱᱟ᱾ ᱦᱤᱨᱟᱹᱢᱚᱛᱤ ᱢᱟᱹᱭᱟᱜ ᱵᱮᱣᱨᱟ ᱵᱟᱲᱟᱭ ᱠᱟᱛᱮ ᱱᱚᱣᱟ ᱫᱷᱟᱹᱨᱛᱤ ᱨᱮᱱ ᱥᱟᱱᱟᱢ ᱢᱟᱹᱱᱢᱤᱭᱟᱜ ᱢᱚᱱᱮ ᱡᱤᱣᱤ ᱮᱲᱮᱡ ᱮᱲᱮᱡᱚᱜ ᱠᱟᱱᱟ ᱢᱟᱨᱟᱢᱵᱟ, ᱮᱲᱮᱡ ᱮᱲᱮᱡᱚᱜ ᱠᱟᱱᱟ ᱢᱟᱨᱟᱢᱵᱟ᱾ ᱩᱱᱤ ᱞᱚᱥᱠᱚᱨ ᱫᱟᱹᱱᱢᱤ ᱡᱩᱫᱤ ᱦᱟᱦᱟᱲᱟ ᱥᱟᱥᱮᱛ ᱵᱟᱭ ᱧᱟᱢᱟ, ᱛᱟᱦᱞᱮ ᱠᱷᱟᱱ ᱢᱟᱨᱟᱢᱵᱟ, ᱛᱟᱦᱞᱮ ᱠᱷᱟᱱ ᱢᱟᱨᱟᱢᱵᱟ ᱮᱛᱚᱦᱚᱵᱚᱜᱼᱟ ᱥᱚᱨᱚᱢ ᱞᱟᱹᱲᱦᱟᱹᱭ᱾ ᱥᱚᱨᱚᱢ ᱞᱟᱹᱲᱦᱟᱹᱭ ᱜᱮ ᱦᱩᱭᱩᱜᱼᱟ ᱵᱷᱚᱜᱽᱫᱟᱱ, ᱥᱚᱨᱚᱢ ᱞᱟᱹᱲᱦᱟᱹᱭ ᱜᱮ ᱦᱩᱭᱩᱜᱼᱟ᱾ ᱵᱤᱨᱥᱟ, ᱟᱢ? ᱦᱮᱸ, ᱤᱧ ᱫᱚ ᱟᱫᱚ ᱛᱤᱸᱜᱩ ᱛᱷᱤᱨᱚᱜ ᱵᱟᱝ ᱥᱟᱱᱟᱧ ᱠᱟᱱᱟ᱾ ᱤᱧ ᱫᱚ ᱥᱟᱹᱛ ᱥᱟᱯᱲᱟᱣ ᱠᱟᱛᱮᱧ ᱦᱮᱡ ᱟᱠᱟᱱᱟ᱾ ᱪᱮᱫ ᱮᱢ ᱪᱤᱠᱟᱹᱭᱟ ᱵᱤᱨᱥᱟᱹ? ᱪᱮᱫ ᱮᱢ ᱪᱤᱠᱟᱹᱭᱟ? ᱵᱚᱦᱚᱜ ᱤᱧ ᱠᱮᱭᱚᱝᱟ ᱩᱱᱤ ᱞᱚᱥᱠᱚᱨ ᱢᱟᱥᱴᱟᱨ ᱨᱟᱪᱟᱨᱮ᱾ ᱰᱤᱝ ᱰᱟᱵᱩᱨ᱾ ᱢᱟᱭᱟᱢ ᱡᱚᱞᱟᱦᱮᱲ ᱠᱟ ᱵᱷᱚᱜᱽᱫᱟᱱ, ᱢᱟᱭᱟᱢ ᱡᱚᱞᱟᱦᱮᱲ ᱠᱟ ᱩᱱᱤ ᱞᱚᱥᱠᱚᱨ ᱢᱟᱥᱴᱟᱨ ᱨᱟᱪᱟᱨᱮ᱾ ᱦᱮᱸ, ᱚᱱᱟ ᱫᱷᱚᱨᱚᱢ ᱦᱟᱹᱛᱭᱟᱹᱨ ᱛᱮ ᱚᱱᱟ ᱠᱟᱭᱨᱟ ᱠᱚᱪᱟ ᱫᱟᱛᱟ ᱠᱷᱚᱞᱟᱜ ᱢᱟᱭᱟᱢ ᱨᱮ ᱡᱚᱵᱮ ᱠᱟᱛᱮ ᱫᱷᱚᱨᱚᱢᱮ ᱫᱩᱜ ᱫᱚᱦᱚᱭᱮᱫᱟ ᱚᱱᱟ ᱠᱷᱟᱸᱰᱟ ᱫᱟᱜ ᱡᱚᱨᱤ ᱟᱲᱟᱨ ᱪᱮᱛᱟᱱ ᱨᱮ᱾ ᱦᱮᱸ, ᱛᱮᱦᱮᱧ ᱩᱱᱤ ᱵᱷᱟᱝᱠᱲᱟ ᱞᱚᱥᱠᱚᱨ ᱫᱟᱹᱱᱢᱤ, ᱩᱱᱤ ᱪᱷᱟᱹᱛᱤᱠ ᱡᱟᱹᱛ ᱨᱮᱱ ᱦᱮᱰᱢᱟᱥᱴᱟᱨ, ᱛᱮᱦᱮᱧ ᱟᱵᱚ ᱩᱱᱠᱩ ᱯᱤᱞᱪᱩ ᱵᱟᱲᱜᱚᱱ ᱦᱚᱯᱚᱱ ᱮᱨᱟ ᱠᱚᱣᱟᱜ ᱚᱱᱟ ᱨᱤᱞᱤ ᱯᱷᱤᱨᱤ ᱫᱷᱚᱨᱚᱢᱮ ᱵᱚᱠᱚᱞ ᱵᱚᱰᱮ ᱟᱠᱟᱫᱟ᱾ ᱢᱮᱱᱠᱷᱟᱱ ᱵᱟᱝ, ᱟᱫᱚ ᱵᱟᱹᱧ ᱥᱟᱦᱟᱣ ᱠᱮᱭᱟ, ᱟᱫᱚ ᱵᱟᱹᱧ ᱥᱟᱦᱟᱣᱟ᱾ ᱩᱱᱤ ᱞᱚᱥᱠᱚᱨ ᱫᱟᱹᱱᱢᱤᱭᱟᱜ ᱢᱟᱭᱟᱢ ᱛᱮ ᱟᱹᱣᱨᱤᱧ ᱴᱤᱠᱟᱹᱜᱚᱜ ᱫᱷᱟᱹᱵᱤᱡ ᱤᱧᱟᱹᱜ ᱱᱚᱣᱟ ᱡᱤᱣᱤ ᱵᱟᱭ ᱥᱟᱹᱭ ᱛᱷᱤᱛᱤᱜᱼᱟ᱾ ᱦᱮ ᱨᱟᱜᱽᱫᱟ! ᱪᱤᱛᱠᱟᱹᱨ! ᱪᱟᱞᱟᱜ! ᱦᱟᱯᱮ ᱵᱤᱨᱥᱟᱹ, ᱦᱮᱸ, ᱛᱤᱸᱜᱩ ᱞᱮᱱ ᱢᱮ᱾ ᱢᱟᱹᱡᱷᱤ ᱵᱟᱵᱟ᱾ ᱢᱮᱱᱠᱷᱟᱱ ᱢᱟᱹᱡᱷᱤ ᱵᱟᱵᱟ, ᱟᱢ ᱟᱹᱞᱤᱧᱟᱜ ᱥᱟᱹᱜᱩᱱ ᱦᱚᱨᱮᱢ ᱮᱥᱮᱫ ᱠᱮᱫ ᱛᱟᱹᱞᱤᱧᱟ? ᱦᱳᱭ ᱵᱟᱹᱵᱩ, ᱮᱥᱮᱫ ᱠᱮᱫ ᱛᱟᱵᱮᱱᱟᱹᱧ᱾ ᱢᱮᱱᱫᱚ ᱥᱟᱹᱜᱩᱱ ᱠᱟᱹᱢᱤᱢ ᱥᱩᱥᱟᱹᱨᱟ ᱩᱥᱟᱹᱨᱟ ᱟᱨ ᱵᱮᱥᱟᱹᱜᱩᱱ ᱠᱟᱹᱢᱤ ᱢᱟᱲᱟᱝ ᱮᱢ ᱩᱭᱦᱟᱹᱨᱟ᱾ ᱩᱭᱦᱟᱹᱨ ᱨᱮᱱᱟᱜ ᱚᱠᱛᱚ ᱵᱟᱹᱱᱩᱜᱼᱟ ᱢᱟᱹᱡᱷᱤ ᱵᱟᱵᱟ᱾ ᱡᱤᱣᱤ ᱡᱩᱞ ᱟᱠᱟᱱ ᱚᱱᱟ ᱡᱚᱞᱟᱣ ᱥᱮᱸᱜᱮᱞ, ᱚᱱᱟ ᱡᱩᱢᱲᱮ ᱛᱮᱜᱤᱧ ᱡᱩᱸᱰᱤ ᱡᱟᱹᱨᱩᱵ ᱠᱟᱜ ᱩᱱᱤ ᱞᱚᱥᱠᱚᱨᱟ᱾ ᱦᱮᱸ, ᱡᱩᱣᱟᱹᱱ ᱠᱚ, ᱦᱮᱸ, ᱵᱟᱹᱧ ᱢᱟᱱᱟ ᱯᱮᱭᱟ, ᱦᱟᱞᱟ ᱦᱚᱸ ᱦᱟᱛᱟᱣ ᱜᱮ ᱦᱩᱭᱩᱜᱼᱟ᱾ ᱟᱨ ᱟᱵᱚ ᱦᱚᱸᱛᱚ ᱱᱚᱜᱼᱚ ᱱᱚᱣᱟ ᱟᱹᱛᱩ ᱚᱲᱟᱜ ᱨᱮ, ᱦᱮᱸ, ᱵᱟᱧᱪᱟᱣ ᱛᱟᱦᱮᱱ ᱞᱟᱹᱠᱛᱤ ᱢᱮᱱᱟᱜ ᱛᱟᱵᱚᱱᱟ᱾ ᱦᱮᱸ, ᱢᱟᱹᱡᱷᱤ ᱵᱟᱵᱟ, ᱵᱟᱧᱪᱟᱣ ᱛᱟᱦᱮᱱ ᱦᱩᱭᱩᱜ ᱠᱷᱟᱱ ᱵᱩᱜᱤ ᱵᱩᱜᱤ ᱛᱮᱜᱮ ᱵᱟᱧᱪᱟᱜ ᱦᱩᱭᱩᱜᱼᱟ᱾ ᱮᱠᱫᱚᱢ ᱥᱚᱴᱷᱤᱠ ᱠᱟᱛᱷᱟ᱾ ᱢᱟᱹᱡᱷᱤ ᱵᱟᱵᱟ, ᱱᱟᱜᱟᱢᱮ ᱞᱟᱹᱞᱟᱹᱭ ᱠᱟᱱᱟ, ᱟᱵᱚᱨᱮᱱ ᱩᱱᱠᱩ ᱟᱹᱜᱤᱞ ᱟᱹᱭ ᱢᱟᱹᱭ ᱫᱟᱹᱭ ᱠᱚᱣᱟᱜ ᱫᱷᱚᱨᱚᱢ ᱚᱱᱟ ᱢᱮᱫ ᱥᱟᱢᱟᱝ ᱨᱮᱠᱚ ᱠᱷᱤᱫᱤ ᱠᱷᱟᱯᱨᱟᱣ ᱞᱮᱫ ᱨᱮ, ᱩᱱᱨᱮ ᱟᱵᱚᱨᱮᱱ ᱩᱱᱠᱩ ᱦᱩᱞᱜᱟᱹᱨᱤᱭᱟᱹ ᱛᱤᱞᱠᱟᱹ, ᱵᱤᱨᱥᱟᱹ, ᱥᱤᱫᱩ, ᱠᱟᱹᱱᱩ᱾ ᱟᱢ ᱫᱚ ᱪᱮᱫᱟᱜ ᱦᱤᱲᱤᱧ ᱠᱮᱫᱟ ᱢᱟᱹᱡᱷᱤ? ᱡᱮᱞᱮ ᱥᱤᱫᱩ ᱠᱟᱹᱱᱩ ᱢᱟᱹᱡᱷᱤ ᱨᱮᱱ ᱣᱟᱨᱤᱥ ᱠᱟᱱᱟ ᱵᱚᱱ᱾ ᱫᱷᱚᱨᱚᱢ ᱫᱩᱠ ᱠᱷᱟᱹᱛᱤᱨ ᱪᱟᱢᱯᱟ ᱵᱟᱲᱮ ᱵᱟᱹᱜᱤᱭᱟ ᱛᱟᱦᱮᱸ᱾ ᱪᱮᱫᱟᱜ ᱵᱚᱱ ᱦᱤᱲᱤᱧᱟ ᱦᱳ? ᱫᱷᱚᱨᱚᱢᱮ ᱫᱟᱞᱦᱟᱣᱟ ᱢᱮᱱᱛᱮ ᱢᱟᱸᱫᱮᱨᱮ ᱩᱱᱤ ᱵᱩᱥᱟᱹ ᱢᱟᱫᱷᱚ ᱥᱤᱝ᱾ ᱩᱱ ᱨᱮᱦᱚᱸ ᱛᱚ ᱫᱷᱚᱨᱚᱢ ᱫᱟᱱᱟᱝ ᱠᱷᱟᱹᱛᱤᱨ ᱚᱱᱟ ᱠᱤᱥᱠᱩ ᱨᱟᱯᱟᱡᱽ ᱠᱚᱭᱨᱟ ᱜᱟᱲᱮ ᱵᱟᱹᱜᱤᱭᱟ ᱛᱟᱦᱮᱸ᱾ ᱦᱮᱸ, ᱟᱨ ᱚᱱᱟ ᱨᱤᱞᱤ ᱯᱷᱤᱨᱤ ᱫᱷᱚᱨᱚᱢ ᱛᱮᱦᱮᱧ ᱟᱵᱚ ᱵᱚᱱ ᱵᱟᱝ, ᱵᱟᱝ, ᱟᱫᱚ ᱵᱟᱝ ᱵᱚᱱ ᱥᱟᱦᱟᱣᱟ᱾ ᱱᱚᱣᱟ ᱞᱚᱥᱚᱫ ᱜᱟᱥᱨᱟ ᱦᱚᱲᱢᱚ ᱢᱟᱭᱟᱢ ᱛᱮᱜᱮ ᱵᱚᱱ ᱟᱹᱨᱩᱵ ᱯᱷᱟᱨᱪᱟ᱾ ᱡᱷᱟᱨᱱᱤ ᱵᱤᱴᱤ᱾ ᱵᱟᱵᱟ, ᱟᱢ ᱨᱮᱱ ᱥᱟᱫᱮᱨ ᱦᱚᱯᱚᱱ ᱮᱨᱟ ᱡᱷᱟᱨᱱᱤ ᱫᱚᱧ ᱵᱟᱝ ᱠᱟᱱᱟ ᱵᱟᱵᱟ᱾ ᱦᱮ ᱵᱤᱴᱤ ᱡᱷᱟᱨᱱᱤ᱾ ᱤᱧ ᱫᱚ ᱛᱤᱦᱤᱧ ᱡᱷᱟᱱᱟ ᱢᱩᱨᱢᱩ᱾ ᱦᱮ ᱡᱷᱟᱨᱱᱤ ᱵᱤᱴᱤ᱾ ᱵᱟᱵᱟ, ᱩᱱᱤ ᱞᱚᱥᱠᱚᱨ ᱢᱟᱥᱴᱟᱨ ᱠᱚᱪᱮ ᱠᱚᱭᱮ ᱠᱷᱟᱹᱛᱤᱨ ᱜᱮᱛᱚ ᱫᱷᱚᱨᱚᱢ ᱥᱟᱧᱪᱟᱣ ᱞᱟᱹᱜᱤᱫ ᱵᱟᱹᱜᱤ ᱦᱩᱭ ᱟᱠᱟᱱ ᱛᱤᱧᱟ ᱥᱠᱩᱞ ᱚᱞᱚᱜ ᱯᱟᱲᱦᱟᱜ᱾ ᱦᱮ ᱵᱤᱴᱤ ᱡᱷᱟᱨᱱᱤ᱾ ᱵᱟᱵᱟ, ᱛᱮᱦᱮᱧ ᱟᱢ ᱫᱚ ᱟᱞᱚᱢ ᱢᱟᱱᱟᱧᱟ᱾ ᱟᱵᱚ ᱪᱷᱟᱴᱠᱟ ᱫᱩᱣᱟᱹᱨ ᱨᱮ ᱦᱟᱹᱛᱤᱭᱟᱹᱨ ᱥᱟᱵ ᱠᱟᱛᱮᱧ ᱛᱤᱸᱜᱩ ᱦᱚᱴᱚ ᱟᱠᱟᱫ ᱠᱚᱣᱟ ᱯᱷᱩᱞᱳ ᱡᱷᱟᱱᱚ ᱫᱤᱫᱤ ᱛᱟᱠᱚ᱾ ᱦᱮ ᱡᱷᱟᱨᱱᱤ ᱵᱤᱴᱤ᱾ ᱵᱟᱵᱟ, ᱡᱟᱨᱱᱤ ᱵᱤᱴᱤ᱾ ᱮᱠᱮᱱ ᱵᱤᱨ ᱥᱮ ᱨᱟᱜᱽᱫᱟ ᱥᱩᱢᱩᱝ ᱫᱚ ᱵᱟᱝᱟ ᱡᱟᱨᱱᱤ ᱵᱤᱴᱤ᱾ ᱦᱮ ᱯᱟᱨᱜᱟᱱᱟ ᱵᱟᱵᱟ, ᱪᱟᱞᱟᱜ ᱟᱵᱚᱱ ᱟᱵᱚ ᱱᱚᱣᱟ ᱟᱹᱛᱩ ᱫᱤᱥᱚᱢ ᱨᱮᱱ ᱥᱟᱱᱟᱢ ᱢᱟᱹᱱᱢᱤ᱾ ᱦᱮ ᱯᱟᱨᱜᱟᱱᱟ ᱵᱟᱵᱟ, ᱟᱢᱮᱢ ᱦᱮᱡ ᱟᱠᱟᱱᱟ ᱵᱟᱵᱟ᱾ ᱦᱳᱭ ᱵᱟᱵᱟ᱾ ᱟᱢᱮᱢ ᱦᱮᱡ ᱟᱠᱟᱱᱟ᱾ ᱢᱟᱨᱟᱢᱵᱟ, ᱤᱧ ᱜᱤᱧ ᱞᱟᱹᱭ ᱠᱟᱫᱟ ᱢᱟᱨᱟᱢᱵᱟ, ᱦᱤᱨᱟᱹᱢᱚᱛᱤ ᱢᱟᱹᱭᱟᱜ ᱵᱟᱹᱲᱤᱡ ᱠᱷᱚᱵᱚᱨ ᱟᱸᱡᱚᱢ ᱠᱟᱛᱮ ᱯᱟᱨᱜᱟᱱᱟ ᱵᱟᱵᱟ ᱫᱚ ᱛᱮᱦᱮᱧ ᱤᱧ ᱜᱮ ᱦᱤᱡᱩᱜ ᱤᱧ ᱢᱮᱱ ᱠᱟᱫᱮᱭᱟ ᱢᱟᱨᱟᱢᱵᱟ, ᱤᱧ ᱜᱮ ᱦᱤᱡᱩᱜ ᱤᱧ ᱢᱮᱱ ᱠᱟᱫᱮᱭᱟ᱾ ᱢᱮᱱᱠᱷᱟᱱ ᱯᱟᱨᱜᱟᱱᱟ ᱵᱟᱵᱟ, ᱤᱧ ᱛᱮᱦᱮᱧ ᱫᱚ ᱤᱧ ᱨᱮᱱ ᱠᱩᱲᱤ ᱜᱤᱫᱟᱹᱨ ᱪᱮᱛᱟᱱ ᱨᱮ ᱦᱚᱸ ᱱᱩᱱ ᱢᱟᱨᱟᱝ ᱵᱮᱵᱟᱹᱲᱤᱡ ᱦᱩᱭ ᱟᱠᱟᱱᱟ ᱯᱟᱨᱜᱟᱱᱟ ᱵᱟᱵᱟ᱾ ᱵᱤᱫᱩ ᱵᱟᱹᱵᱩ᱾ ᱤᱧ ᱫᱚ ᱱᱤᱛᱚᱜ ᱪᱮᱫ ᱤᱧ ᱪᱤᱠᱟᱹᱭᱟ ᱯᱟᱨᱜᱟᱱᱟ ᱵᱟᱵᱟ? ᱤᱧ ᱪᱮᱫ ᱤᱧ ᱪᱤᱠᱟᱹᱭᱟ? ᱛᱷᱤᱨᱚᱜ ᱢᱮ ᱵᱤᱫᱩ ᱵᱟᱹᱵᱩ, ᱛᱷᱤᱨᱚᱜ ᱢᱮ, ᱟᱞᱚᱢ ᱨᱟᱜᱟ᱾ ᱱᱚᱜᱼᱚᱭ ᱢᱟᱹᱭᱟᱜ ᱵᱟᱹᱲᱤᱡ ᱵᱮᱨᱟ ᱵᱟᱲᱟᱭ ᱠᱟᱛᱮ ᱱᱩᱱᱟᱹᱜ ᱦᱚᱲ ᱞᱮ ᱫᱟᱹᱲ ᱥᱩᱨ ᱠᱟᱱᱟ᱾ ᱟᱢ ᱫᱚ ᱟᱞᱚᱢ ᱩᱭᱦᱟᱹᱨᱚᱜᱼᱟ, ᱟᱞᱚᱢ ᱪᱤᱱᱛᱟᱹᱭᱟ, ᱢᱮᱫ ᱫᱟᱜ ᱟᱞᱚᱢ ᱡᱚᱨᱚᱭᱟ, ᱟᱞᱚᱢ ᱩᱭᱦᱟᱹᱨᱚᱜᱼᱟ ᱟᱢ ᱫᱚ᱾ ᱢᱮᱱᱠᱷᱟᱱ ᱯᱟᱨᱜᱟᱱᱟ ᱵᱟᱵᱟ, ᱤᱧ ᱪᱤᱠᱟᱹᱛᱤᱧ ᱛᱷᱤᱨᱚᱜᱼᱟ ᱯᱟᱨᱜᱟᱱᱟ ᱵᱟᱵᱟ? ᱪᱤᱠᱟᱹᱛᱤᱧ ᱛᱷᱤᱨᱚᱜᱼᱟ? ᱮ ᱵᱤᱫᱩ ᱵᱟᱹᱵᱩ᱾ ᱤᱧ ᱫᱚ ᱮᱠᱮᱱ ᱤᱧ ᱥᱩᱢᱩᱝᱟᱜ ᱠᱟᱛᱷᱟ ᱫᱚ ᱵᱟᱹᱧ ᱩᱭᱦᱟᱹᱨ ᱮᱫᱟ ᱯᱟᱨᱜᱟᱱᱟ ᱵᱟᱵᱟ᱾ ᱩᱭᱦᱟᱹᱨ ᱮᱫᱟᱹᱧ ᱱᱚᱣᱟ ᱟᱵᱚᱣᱟᱜ ᱠᱷᱮᱨᱣᱟᱞ ᱥᱟᱶᱛᱟ ᱨᱮ ᱤᱧ ᱞᱮᱠᱟ ᱥᱟᱭ ᱥᱟᱭ ᱢᱟᱹᱱᱢᱤ ᱠᱚᱣᱟᱜ ᱢᱮᱫ ᱠᱷᱚᱱ ᱢᱮᱫ ᱫᱟᱜ ᱡᱚᱨᱚᱜ ᱠᱟᱱ ᱛᱟᱠᱚᱣᱟ ᱯᱟᱨᱜᱟᱱᱟ ᱵᱟᱵᱟ᱾ ᱮ ᱵᱤᱫᱩ ᱵᱟᱹᱵᱩ᱾ ᱪᱮᱫᱟᱜ ᱥᱮ ᱫᱤᱱ ᱜᱮ ᱥᱳᱥᱟᱞ ᱢᱤᱰᱤᱭᱟ ᱛᱟᱞᱟᱛᱮ ᱧᱮᱞᱚᱜ ᱠᱟᱱᱟ ᱱᱚᱜᱼᱚ ᱱᱚᱝᱠᱟᱱ ᱵᱟᱹᱲᱤᱡ ᱵᱮᱣᱨᱟ᱾ ᱯᱟᱨᱜᱟᱱᱟ ᱵᱟᱵᱟ, ᱛᱤᱦᱤᱧ ᱫᱚ ᱤᱧ ᱨᱮᱱ ᱠᱩᱲᱤ ᱜᱤᱫᱟᱹᱨ ᱪᱮᱛᱟᱱ ᱨᱮ ᱱᱚᱜᱼᱚ ᱱᱚᱝᱠᱟ ᱵᱮᱵᱟᱹᱲᱤᱡ ᱦᱩᱭ ᱠᱟᱱᱟ᱾ ᱜᱟᱯᱟ ᱦᱤᱞᱳᱜ ᱫᱚᱢ ᱧᱮᱞᱟ ᱚᱠᱚᱨᱮᱱ ᱢᱤᱥᱨᱟ ᱪᱮᱛᱟᱱ ᱨᱮ ᱪᱚ ᱦᱩᱭᱩᱜᱼᱟ᱾ ᱮ ᱵᱤᱫᱩ ᱵᱟᱹᱵᱩ᱾ ᱢᱮᱭᱟᱝ ᱦᱤᱞᱳᱜ ᱫᱚᱢ ᱧᱮᱞᱟ ᱚᱠᱚᱨᱮᱱ ᱮᱨᱟ ᱪᱮᱛᱟᱱ ᱨᱮ ᱪᱚ ᱦᱩᱭᱩᱜᱼᱟ᱾ ᱯᱟᱨᱜᱟᱱᱟ ᱵᱟᱵᱟ, ᱱᱚᱜᱼᱚ ᱱᱚᱝᱠᱟ ᱠᱟᱛᱮ ᱜᱮᱛᱚ ᱛᱤᱱᱟᱹᱜ ᱛᱤᱱᱟᱹᱜ ᱦᱤᱨᱟᱹᱢᱩᱛᱤ ᱢᱮᱫ ᱠᱷᱚᱱ ᱢᱮᱫ ᱫᱟᱜ ᱡᱚᱨᱚᱜ ᱠᱟᱱ ᱛᱟᱠᱚᱣᱟ᱾ ᱛᱤᱱᱟᱹᱜ ᱛᱤᱱᱟᱹᱜ ᱠᱩᱭᱰᱤ ᱢᱤᱨᱩ ᱠᱚᱣᱟᱜ ᱡᱤᱣᱤ ᱞᱚᱜ ᱠᱟᱱ ᱛᱟᱠᱚᱣᱟ᱾ ᱛᱤᱱᱟᱹᱜ ᱛᱤᱱᱟᱹᱜ ᱛᱤᱨᱞᱟᱹ ᱠᱚᱣᱟᱜ ᱦᱚᱭ ᱡᱤᱣᱤ ᱦᱟᱥᱟ ᱦᱚᱲᱢᱚ ᱦᱟᱥᱟ ᱨᱮ ᱢᱮᱥᱟᱜ ᱠᱟᱱ ᱛᱟᱠᱚᱣᱟ ᱯᱟᱨᱜᱟᱱᱟ ᱵᱟᱵᱟ᱾ ᱮ ᱵᱤᱫᱩ ᱵᱟᱹᱵᱩ᱾ ᱦᱳᱭ ᱯᱟᱨᱜᱟᱱᱟ ᱵᱟᱵᱟ, ᱱᱚᱜᱼᱚ ᱱᱚᱝᱠᱟ ᱠᱟᱛᱮ ᱜᱮᱛᱚ ᱮᱸᱜᱟᱛ ᱟᱯᱟᱛ ᱟᱫᱮᱫ ᱠᱚᱣᱟ ᱠᱚ ᱜᱤᱫᱟᱹᱨ ᱯᱤᱫᱟᱹᱨ᱾ ᱟᱫ ᱮᱫᱟ ᱠᱚ ᱛᱤᱨᱤ ᱡᱩᱨᱤ ᱥᱩᱞᱩᱠ ᱥᱟᱹᱜᱟᱹᱭ᱾ ᱦᱳᱭ ᱯᱟᱨᱜᱟᱱᱟ ᱵᱟᱵᱟ, ᱵᱤᱫᱩ ᱵᱟᱹᱵᱩ ᱫᱚ ᱟᱹᱰᱤ ᱡᱚᱛᱷᱟᱛ ᱠᱟᱛᱷᱟ ᱜᱮᱭ ᱢᱮᱱ ᱟᱠᱟᱫᱼᱟ᱾ ᱢᱮᱱᱠᱷᱟᱱ ᱯᱟᱨᱜᱟᱱᱟ ᱵᱟᱵᱟ, ᱟᱵᱚ ᱱᱚᱜᱼᱚ ᱱᱚᱝᱠᱟ ᱢᱩᱦᱤᱢ ᱚᱠᱛᱚ ᱨᱮ ᱪᱮᱫ ᱵᱚᱱ ᱪᱤᱠᱟᱹᱭᱟ ᱯᱟᱨᱜᱟᱱᱟ ᱵᱟᱵᱟ? ᱪᱮᱫ ᱵᱚᱱ ᱪᱤᱠᱟᱹᱭᱟ? ᱚᱱᱟ ᱛᱮᱜᱮ ᱛᱚᱧ ᱢᱮᱱᱫᱟ ᱢᱟᱹᱡᱷᱤ ᱵᱟᱵᱟ, ᱟᱵᱚ ᱦᱚᱸ ᱟᱫᱚ ᱵᱟᱝ ᱵᱚᱱ ᱵᱟᱛᱟᱣᱟ᱾ ᱟᱵᱚ ᱯᱟᱹᱨᱤ ᱡᱟᱹᱨᱤᱭᱟᱵᱚᱱ ᱟᱹᱨᱤ, ᱵᱟᱧᱪᱟᱣ ᱫᱚᱦᱚᱭᱟᱵᱚᱱ ᱥᱟᱱᱛᱟᱲ ᱥᱟᱶᱛᱟ ᱨᱮᱱᱟᱜ ᱟᱹᱱ ᱟᱹᱨᱤ᱾ ᱯᱟᱨᱜᱟᱱᱟ ᱵᱟᱵᱟ᱾ ᱮ ᱵᱤᱫᱩ ᱵᱟᱹᱵᱩ, ᱢᱟᱥᱮ ᱠᱟᱹᱴᱤᱡ ᱵᱤᱴᱤ ᱱᱚᱛᱮ ᱦᱚᱦᱚᱣᱟᱭ ᱢᱮ᱾ ᱦᱮ ᱢᱟᱹᱭ ᱜᱟ, ᱢᱟᱹᱭ ᱜᱟ, ᱫᱮᱞᱟ ᱥᱮ ᱜᱚ, ᱫᱮᱞᱟ ᱱᱚᱛᱮ ᱩᱰᱩᱠ ᱞᱮᱱ ᱢᱮ᱾ ᱯᱟᱨᱜᱟᱱᱟ ᱵᱟᱵᱟ, ᱟᱹᱵᱤᱱ ᱵᱤᱱ ᱦᱮᱡ ᱟᱠᱟᱱᱟ, ᱯᱟᱨᱜᱟᱱᱟ ᱵᱟᱵᱟ᱾ ᱟᱹᱵᱤᱱ ᱵᱤᱱ ᱦᱮᱡ ᱟᱠᱟᱱᱟ᱾ ᱦᱳᱭ ᱜᱚ, ᱟᱹᱞᱤᱧ ᱞᱤᱧ ᱦᱮᱡ ᱟᱠᱟᱱᱟ᱾ ᱱᱚᱜᱼᱚᱭ ᱵᱤᱴᱤᱭᱟᱜ ᱵᱟᱹᱲᱤᱡ ᱵᱮᱨᱟ ᱵᱟᱲᱟᱭ ᱠᱟᱛᱮ ᱟᱞᱮ ᱱᱩᱱᱟᱹᱜ ᱦᱚᱲ ᱞᱮ ᱫᱟᱹᱲ ᱥᱩᱨ ᱠᱟᱱᱟ᱾ ᱟᱞᱚᱵᱮᱱ ᱨᱟᱜᱟ, ᱟᱫᱚ ᱛᱷᱤᱨᱚᱜ ᱵᱮᱱ᱾ ᱟᱵᱮᱱ ᱫᱚ ᱮᱠᱟᱞ ᱟᱞᱚᱵᱮᱱ ᱩᱭᱦᱟᱹᱨᱚᱜᱼᱟ, ᱛᱷᱤᱨᱚᱜ ᱵᱮᱱ᱾ ᱢᱟᱹᱭ ᱦᱤᱨᱟᱹᱢᱚᱛᱤ, ᱟᱢ ᱦᱚᱸ ᱟᱫᱚ ᱟᱞᱚᱢ ᱨᱟᱜᱟ᱾ ᱥᱟᱹᱨᱤᱜᱮ ᱟᱢ ᱪᱮᱛᱟᱱ ᱡᱟᱦᱟᱸ ᱵᱟᱹᱲᱤᱡ ᱦᱩᱭ ᱠᱟᱱᱟ, ᱚᱱᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱮᱱᱛᱮ ᱨᱮᱦᱚᱸᱧ ᱢᱮᱛᱟᱢ ᱠᱟᱱᱟ, ᱟᱢ ᱫᱚ ᱛᱷᱤᱨᱚᱜ ᱢᱮ᱾ ᱪᱮᱫᱟᱜ ᱥᱮ ᱛᱮᱦᱮᱧ ᱟᱢ ᱡᱩᱫᱤ ᱟᱢᱟᱜ ᱢᱚᱱᱮ ᱨᱮ ᱫᱤᱞ ᱫᱟᱲᱮ ᱵᱟᱢ ᱟᱹᱜᱩᱭᱟ, ᱟᱢᱟᱜ ᱦᱚᱲᱢᱚ ᱡᱤᱣᱤ ᱨᱮ ᱫᱤᱞ ᱫᱟᱲᱮ ᱵᱟᱢ ᱟᱹᱜᱩᱭᱟ, ᱛᱟᱦᱞᱮ ᱟᱵᱚ ᱫᱚ ᱛᱮᱦᱮᱧ ᱱᱚᱝᱠᱟ ᱜᱮ ᱨᱚᱰᱚᱡ ᱠᱚᱪᱞᱚᱱ ᱥᱟᱦᱟᱣ ᱞᱟᱜᱟᱣ ᱵᱚᱱᱟ᱾ ᱚᱱᱟᱛᱤᱧ ᱢᱮᱛᱟᱢ ᱠᱟᱱᱟ ᱢᱟᱹᱭ, ᱟᱢ ᱫᱚ ᱟᱫᱚ ᱮᱠᱟᱞ ᱛᱷᱤᱨ ᱩᱛᱟᱹᱨᱚᱜ ᱢᱮ᱾ ᱱᱚᱜᱼᱚᱭ ᱛᱮᱦᱮᱧ ᱠᱷᱚᱱᱟᱜ ᱜᱮ ᱟᱵᱚ ᱞᱟᱹᱲᱦᱟᱹᱭ ᱮᱛᱚᱦᱚᱵ ᱞᱟᱜᱟᱣ ᱵᱚᱱᱟ᱾ ᱟᱢᱟᱜ ᱚᱱᱟ ᱞᱟᱹᱲᱦᱟᱹᱭ ᱛᱟᱭᱚᱢ ᱨᱮ ᱟᱞᱮ ᱜᱚᱲᱚ ᱢᱮᱱᱟᱜ ᱞᱮᱭᱟ᱾ ᱪᱟᱹᱴᱟᱹᱱ ᱫᱷᱤᱨᱤ ᱫᱤᱯᱤᱞ ᱠᱟᱛᱮ ᱫᱟᱣᱟ ᱨᱤᱧ ᱫᱩᱲᱩᱵ ᱟᱠᱟᱱ ᱛᱟᱦᱮᱸᱫ, ᱠᱟᱹᱯᱤ ᱛᱟᱲᱟᱨᱤ ᱠᱚᱧ ᱯᱟᱡᱟᱣ ᱜᱟᱥᱟᱣᱮᱫ ᱛᱟᱦᱮᱸᱫ᱾ ᱵᱤᱰᱟᱹᱣ ᱵᱟᱪᱷᱟᱣ ᱠᱟᱛᱮᱧ ᱧᱮᱞᱮᱫ ᱛᱟᱦᱮᱸᱫ, ᱚᱠᱟᱴᱟᱜ ᱫᱩᱧ ᱥᱟᱵᱟ ᱟᱨ ᱚᱠᱟᱴᱟᱜ ᱫᱩᱧ ᱩᱭᱩᱜᱟ᱾ ᱵᱤᱰᱟᱹᱣ ᱵᱟᱪᱷᱟᱣ ᱠᱟᱛᱮᱧ ᱧᱮᱞ ᱠᱮᱫᱟ, ᱚᱠᱟᱴᱟᱜ ᱦᱚᱲᱢᱚ ᱛᱮ ᱩᱱᱤ ᱞᱚᱥᱠᱚᱨ ᱫᱟᱹᱱᱢᱤᱭᱟᱜ ᱞᱟᱹᱵᱤᱫ ᱦᱚᱲᱢᱚᱧ ᱠᱤᱫᱤ ᱠᱷᱟᱫ ᱵᱟᱫᱟᱣᱟ᱾ ᱯᱟᱨᱜᱟᱱᱟ ᱵᱟᱵᱟ, ᱟᱢ ᱫᱚ ᱠᱷᱟᱹᱞᱤ ᱛᱤᱸᱜᱩ ᱠᱟᱛᱮ ᱟᱞᱮ ᱫᱤᱞ ᱫᱟᱲᱮ ᱮᱢᱟᱞᱮᱢ᱾ ᱩᱱᱤ ᱢᱟᱪᱮᱫ ᱢᱩᱴᱷᱟᱹᱱ ᱢᱟ ᱵᱷᱤᱸᱫᱟᱹᱲ ᱠᱟᱛᱮ ᱚᱱᱟ ᱠᱷᱟᱫᱤ ᱠᱚᱨᱮᱱᱟᱜ ᱟᱺᱜᱤᱵᱷᱟᱨ ᱫᱚ ᱟᱞᱮᱭᱟᱜ᱾ ᱢᱮᱱᱠᱷᱟᱱ ᱵᱟᱹᱵᱩ ᱛᱟᱠᱚ, ᱵᱟᱝ ᱯᱮ ᱯᱟᱹᱪᱟᱹᱜᱼᱟ ᱛᱚ? ᱢᱮᱱᱮᱫ ᱵᱤᱱᱚᱭ, ᱵᱟᱫᱚᱞ, ᱫᱤᱱᱮᱥ᱾ ᱵᱟᱝ, ᱵᱟᱝ ᱞᱮ ᱯᱟᱹᱪᱟᱹᱜᱼᱟ᱾ ᱵᱤᱴᱤ ᱡᱷᱟᱨᱱᱤ᱾ ᱞᱟᱹᱭ ᱢᱮ ᱯᱟᱨᱜᱟᱱᱟ ᱵᱟᱵᱟ᱾ ᱟᱯᱮ ᱛᱤᱨᱞᱟᱹ ᱠᱚᱜᱮ ᱛᱚ, ᱢᱮᱱᱮᱫ ᱯᱷᱩᱞᱳ, ᱡᱷᱟᱱᱳ, ᱯᱷᱩᱞᱚᱱ᱾ ᱯᱟᱨᱜᱟᱱᱟ ᱵᱟᱵᱟ, ᱡᱤᱣᱤ ᱛᱟᱦᱮᱱ ᱛᱮᱫᱚ ᱵᱟᱝᱞᱮ ᱯᱟᱹᱪᱟᱹᱜᱼᱟ, ᱠᱤᱨᱭᱟᱹ ᱞᱮ ᱦᱟᱛᱟᱣ ᱟᱠᱟᱫᱟ᱾ ᱛᱟᱦᱞᱮ ᱠᱷᱟᱱ ᱟᱫᱚ ᱪᱮᱫ? ᱪᱚᱞᱚ ᱵᱚᱱ ᱚᱱᱟ ᱨᱟᱢᱯᱩᱨ ᱦᱟᱴ᱾ ᱩᱱᱤ ᱵᱟᱦᱟ ᱠᱤᱥᱠᱩ ᱵᱟᱹᱭᱨᱤ ᱵᱚᱱ ᱢᱩᱪᱟᱹᱫ ᱦᱚᱴᱚ ᱠᱟᱭᱟ᱾ ᱤᱱᱟᱹ ᱛᱟᱭᱚᱢ ᱪᱚᱞᱚ ᱵᱚᱱ ᱫᱩᱨᱜᱟᱯᱩᱨ᱾ ᱩᱱᱤ ᱰᱟᱠᱛᱚᱨ ᱫᱟᱹᱭ ᱠᱚ ᱵᱷᱟᱨᱟ ᱵᱷᱟᱴ ᱠᱮᱫᱮ ᱨᱮᱭᱟᱜ ᱦᱟᱞᱟ ᱦᱟᱛᱟᱣ᱾ ᱚᱱᱟ ᱛᱟᱭᱚᱢ ᱪᱚᱞᱚ ᱵᱚᱱ ᱯᱟᱛᱨᱚ ᱥᱟᱦᱮᱨ, ᱫᱚᱠᱠᱷᱤᱱ ᱫᱤᱱᱟᱡᱽᱯᱩᱨ, ᱚᱱᱟ ᱵᱟᱨᱚ ᱜᱷᱩᱨᱤᱭᱟ ᱟᱹᱛᱩ ᱛᱮ᱾ ᱦᱮᱸ ᱥᱟᱶᱛᱮ ᱯᱩᱨᱩᱞᱤᱭᱟᱹ ᱡᱮᱞᱟ ᱪᱟᱯᱲᱤ ᱟᱹᱛᱩ ᱨᱮᱱ ᱴᱩᱰ ᱠᱚᱠᱚᱡᱤ᱾ ᱢᱩᱪᱟᱹᱫ ᱨᱮᱫᱚ ᱪᱚᱞᱚ ᱵᱚᱱ ᱚᱱᱟ ᱡᱟᱹᱡᱟᱹᱞᱤᱭᱟᱹ ᱡᱮᱞᱟ ᱵᱟᱝᱜᱩᱲᱤᱭᱟᱹ ᱦᱟᱭ ᱥᱠᱩᱞ ᱨᱮᱱ ᱩᱱᱤ ᱢᱟᱨᱟᱝ ᱢᱟᱪᱮᱫ, ᱩᱱᱤ ᱞᱚᱥᱠᱚᱨ ᱛᱟᱵᱚᱱ᱾ ᱦᱟᱯᱮ ᱵᱟᱹᱵᱩ, ᱩᱱᱤ ᱫᱚ ᱛᱮᱦᱮᱧ ᱟᱹᱛᱩ ᱚᱲᱟᱜ ᱨᱮᱫᱚ ᱵᱟᱹᱱᱩᱭᱟ, ᱩᱱᱤ ᱫᱚ ᱢᱮᱱᱟᱭᱟ ᱦᱟᱱᱟ ᱛᱷᱟᱱᱟ ᱨᱮᱱᱟᱜ ᱫᱟᱸᱫᱮᱨ ᱫᱟᱱᱟᱝ ᱨᱮ᱾ ᱦᱮᱸ, ᱚᱜ ᱩᱰᱩᱝ ᱠᱟᱛᱮ ᱚᱱᱟ ᱫᱟᱸᱫᱮᱨ ᱫᱩᱣᱟᱹᱨ ᱨᱮᱜᱮ ᱵᱚᱱ ᱠᱩᱴᱟᱹᱢ ᱠᱩᱴᱵᱩᱨᱤᱭᱟ᱾ ᱟᱫᱚ ᱵᱟᱝ ᱵᱤᱞᱚᱢ ᱠᱟᱛᱮ ᱦᱟᱹᱛᱤᱭᱟᱹᱨ ᱦᱟᱵᱟᱠ ᱛᱟᱵᱚᱱ ᱯᱮ ᱟᱨ ᱪᱚᱞᱚ ᱵᱚᱱ ᱡᱤᱛ ᱥᱮᱫ᱾ ᱟᱯᱮ ᱵᱟᱹᱵᱩ ᱠᱚ ᱛᱤᱸᱜᱩ ᱞᱮᱱ ᱯᱮ, ᱪᱮᱫᱟᱜ ᱥᱮ ᱟᱯᱮ ᱡᱟᱦᱟᱸ ᱦᱟᱹᱛᱤᱭᱟᱹᱨ ᱠᱚᱯᱮ ᱥᱟᱵ ᱠᱟᱫᱟ, ᱚᱱᱟ ᱠᱚᱫᱚ ᱥᱟᱱᱟᱢ ᱛᱮᱵᱲᱮ ᱛᱚᱵᱲᱮ ᱜᱮᱭᱟ᱾ ᱤᱧ ᱴᱷᱮᱱ ᱢᱮᱱᱟᱜᱼᱟ ᱚᱱᱟ ᱠᱷᱚᱱᱟᱜ ᱦᱚᱸ ᱵᱟᱡᱟᱣ ᱜᱟᱥᱟᱣ ᱞᱟᱥᱮᱨ ᱦᱟᱹᱛᱤᱭᱟᱹᱨ᱾ ᱳᱭ ᱵᱟᱹᱵᱩ ᱛᱟᱠᱚ, ᱡᱟᱦᱟᱸ ᱦᱟᱹᱛᱤᱭᱟᱹᱨ ᱜᱤᱰᱤᱣᱟᱹᱨᱤ ᱞᱮᱠᱟ ᱦᱩᱞᱞᱟᱹ ᱠᱟᱛᱮ ᱟᱲᱟᱜ ᱞᱮᱠᱷᱟᱱ ᱩᱱᱠᱩ ᱫᱚᱨᱥᱚᱠ ᱫᱟᱹᱱᱢᱤᱭᱟᱜ ᱵᱚᱦᱚᱜ ᱵᱟᱸᱰᱤᱜᱼᱟ᱾ ᱡᱟᱦᱟᱸ ᱦᱟᱹᱛᱤᱭᱟᱹᱨ ᱦᱮᱪᱠᱟᱹ ᱦᱩᱵᱟᱹᱜ ᱛᱮ ᱩᱱᱠᱩ ᱰᱟᱹᱱ ᱜᱚᱜᱚᱡ ᱦᱚᱲᱟᱜ, ᱰᱟᱠᱛᱟᱨ ᱜᱚᱜᱚᱡ ᱦᱚᱲᱟᱜ ᱦᱚᱲᱢᱚ ᱠᱤᱸᱫᱤ ᱠᱩᱸᱫᱟᱹᱜᱼᱟ᱾ ᱚᱱᱟ ᱦᱟᱹᱛᱤᱭᱟᱹᱨ ᱨᱮᱱᱟᱜ ᱧᱩᱛᱩᱢ ᱫᱚ ᱦᱩᱭᱩᱜ ᱠᱟᱱᱟ ᱵᱟᱹᱵᱩ ᱛᱟᱠᱚ, ᱨᱤᱛᱤ ᱱᱤᱛᱤ, ᱢᱮᱱᱮᱫ ᱟᱭᱤᱱ ᱠᱟᱹᱱᱩᱱ᱾ ᱛᱟᱦᱞᱮ ᱟᱜᱼᱥᱟᱨ? ᱠᱟᱹᱯᱤ ᱛᱟᱲᱟᱨᱤ ᱠᱷᱚᱱᱟᱜ ᱞᱟᱥᱮᱨ ᱦᱟᱹᱛᱤᱭᱟᱹᱨ ᱫᱚ ᱦᱩᱭᱩᱜ ᱠᱟᱱᱟ ᱵᱟᱹᱵᱩ ᱠᱚ, ᱠᱟᱜᱚᱡᱽ ᱠᱚᱞᱚᱢ᱾ ᱠᱟᱜᱚᱡᱽ ᱠᱚᱞᱚᱢ? ᱳᱭ ᱵᱟᱹᱵᱩ ᱛᱟᱠᱚ, ᱠᱟᱜᱚᱡᱽ ᱠᱚᱞᱚᱢ᱾ ᱢᱟᱹᱭ ᱦᱤᱨᱟᱹᱢᱩᱛᱤ, ᱱᱮ, ᱛᱮᱦᱮᱧ ᱟᱢ ᱱᱚᱜᱼᱚ ᱱᱟ ᱠᱟᱜᱚᱡᱽ ᱠᱚᱞᱚᱢ ᱥᱟᱵ ᱛᱟᱵᱚᱱ ᱢᱮ᱾ ᱛᱮᱦᱮᱧ ᱱᱚᱜᱼᱚ ᱱᱟ ᱠᱟᱜᱚᱡᱽ ᱠᱚᱞᱚᱢ ᱟᱛᱮ ᱜᱮ ᱟᱵᱚ ᱫᱚ ᱞᱟᱹᱲᱦᱟᱹᱭ ᱮᱛᱚᱦᱚᱵ ᱞᱟᱜᱟᱣ ᱵᱚᱱᱟ᱾ ᱯᱟᱨᱜᱟᱱᱟ ᱵᱟᱵᱟ, ᱚᱱᱟ ᱠᱟᱜᱚᱡᱽ ᱠᱚᱞᱚᱢ ᱫᱚ ᱵᱟᱹᱧ ᱥᱟᱵᱟ ᱯᱟᱨᱜᱟᱱᱟ ᱵᱟᱵᱟ, ᱵᱟᱹᱧ ᱥᱟᱵᱟ᱾ ᱚᱱᱟ ᱠᱟᱜᱚᱡᱽ ᱠᱚᱞᱚᱢ ᱠᱷᱟᱹᱛᱤᱨ ᱜᱮᱛᱚ ᱤᱧᱟᱹᱜ ᱡᱤᱭᱚᱱ ᱛᱤᱧ ᱱᱟᱥᱟᱣ ᱟᱠᱟᱱᱟ ᱯᱟᱨᱜᱟᱱᱟ ᱵᱟᱵᱟ, ᱱᱟᱥᱟᱣ ᱟᱠᱟᱱᱟ᱾ ᱚᱱᱟᱛᱮ ᱢᱚᱱᱮ ᱡᱤᱣᱤᱧ ᱜᱚᱴᱟ ᱥᱟᱹᱦᱤ ᱟᱠᱟᱫ ᱯᱟᱨᱜᱟᱱᱟ ᱵᱟᱵᱟ᱾ ᱚᱱᱟ ᱠᱟᱜᱚᱡᱽ ᱠᱚᱞᱚᱢ ᱫᱚ ᱟᱫᱚ ᱵᱟᱹᱧ ᱥᱟᱵᱟ ᱯᱟᱨᱜᱟᱱᱟ ᱵᱟᱵᱟ, ᱟᱫᱚ ᱵᱟᱹᱧ ᱥᱟᱵᱟ᱾ ᱵᱟᱝᱟ ᱢᱟᱹᱭ, ᱟᱞᱚᱢ ᱵᱟᱝᱟ᱾ ᱛᱮᱦᱮᱧ ᱟᱢ ᱱᱚᱣᱟ ᱠᱟᱜᱚᱡᱽ ᱠᱚᱞᱚᱢ ᱥᱟᱵ ᱛᱮᱜᱮ ᱞᱟᱜᱟᱣ ᱢᱮᱭᱟ, ᱟᱨᱤᱧ ᱥᱟᱵ ᱟᱢ ᱜᱮᱭᱟ᱾ ᱯᱟᱨᱜᱟᱱᱟ ᱵᱟᱵᱟ᱾ ᱢᱟᱹᱭ ᱦᱤᱨᱟᱹᱢᱩᱛᱤ, ᱛᱮᱦᱮᱧ ᱟᱢᱟᱜ ᱵᱟᱧᱪᱟᱜ ᱰᱟᱦᱟᱨ ᱨᱮᱱᱟᱜ ᱞᱟᱥᱮᱨ ᱦᱟᱹᱛᱤᱭᱟᱹᱨ ᱫᱚ ᱦᱩᱭᱩᱜ ᱠᱟᱱᱟ ᱢᱟᱹᱭ, ᱱᱚᱜᱼᱚ ᱱᱟ ᱠᱟᱜᱚᱡᱽ ᱠᱚᱞᱚᱢ ᱜᱮ᱾ ᱢᱟᱹᱭ ᱦᱤᱨᱟᱹᱢᱩᱛᱤ, ᱛᱮᱦᱮᱧ ᱟᱢ ᱱᱚᱜᱼᱚ ᱱᱟ ᱠᱟᱜᱚᱡᱽ ᱠᱚᱞᱚᱢ ᱟᱛᱮᱫ ᱜᱮ ᱟᱵᱚ ᱛᱮᱦᱮᱧ ᱞᱟᱹᱲᱦᱟᱹᱭ ᱮᱛᱚᱦᱚᱵ ᱞᱟᱜᱟᱣ ᱵᱚᱱᱟ᱾ ᱯᱟᱨᱜᱟᱱᱟ ᱵᱟᱵᱟ᱾ ᱟᱨ ᱛᱮᱦᱮᱧ ᱡᱩᱫᱤ ᱱᱚᱣᱟ ᱞᱟᱹᱲᱦᱟᱹᱭ ᱵᱟᱵᱚᱱ ᱮᱛᱚᱦᱚᱵ ᱫᱟᱲᱮᱭᱟᱜᱼᱟ, ᱛᱟᱦᱞᱮ ᱠᱷᱟᱱ ᱛᱟᱭᱚᱢ ᱫᱟᱨᱟᱢ ᱨᱮ ᱟᱵᱚᱨᱮᱱ ᱦᱩᱰᱤᱧ ᱦᱩᱰᱤᱧ ᱢᱟᱹᱭ ᱵᱤᱴᱤ ᱛᱟᱠᱚ ᱟᱢ ᱞᱮᱠᱟᱜᱮ ᱱᱚᱝᱠᱟᱱᱟᱜ ᱨᱚᱰᱚᱡ ᱠᱚᱪᱞᱚᱱ ᱨᱮᱠᱚ ᱯᱟᱲᱟᱜᱼᱟ ᱢᱟᱹᱭ᱾ ᱟᱞᱚᱢ ᱵᱟᱝᱟ ᱢᱟᱹᱭ, ᱟᱞᱚᱢ᱾ ᱛᱮᱦᱮᱧ ᱚᱱᱟᱛᱤᱧ ᱢᱮᱱᱮᱫᱟ, ᱛᱮᱦᱮᱧ ᱟᱯᱮ ᱩᱱᱠᱩ ᱛᱤᱨᱞᱟᱹ ᱠᱚ ᱟᱛᱮᱫ ᱜᱮ ᱟᱵᱚ ᱮᱛᱚᱦᱚᱵ ᱞᱟᱜᱟᱣ ᱵᱚᱱᱟ ᱥᱚᱨᱚᱢ ᱞᱟᱹᱲᱦᱟᱹᱭ᱾ ᱯᱟᱨᱜᱟᱱᱟ ᱵᱟᱵᱟ᱾ ᱢᱟᱹᱭ ᱦᱤᱨᱟᱹᱢᱚᱛᱤ, ᱡᱟᱹᱛ ᱯᱟᱹᱛ ᱵᱤᱪᱟᱹᱨ ᱵᱮᱯᱟᱨ ᱵᱟᱝ ᱠᱟᱛᱮ ᱱᱚᱣᱟ ᱨᱟᱡᱽ ᱪᱷᱩᱴᱤ ᱨᱮᱱ ᱥᱟᱱᱟᱢ ᱢᱟᱹᱱᱢᱤ ᱫᱚᱢᱮᱞ ᱫᱚᱢᱮᱞ ᱚᱱᱟ ᱪᱟᱞᱟᱜ ᱵᱚᱱ ᱚᱯᱷᱤᱥ ᱟᱫᱟᱞᱚᱛ ᱠᱳᱨᱴ ᱠᱟᱪᱷᱟᱹᱨᱤ ᱨᱮᱱᱟᱜ ᱫᱩᱣᱟᱹᱨ ᱨᱮᱵᱚᱱ ᱡᱟᱸᱜᱮᱜᱼᱟ᱾ ᱯᱟᱨᱜᱟᱱᱟ ᱵᱟᱵᱟ᱾ ᱦᱳᱭ ᱵᱟᱹᱵᱩ ᱛᱟᱠᱚ, ᱦᱚᱦᱚ ᱦᱩᱠᱨᱟᱹᱣ ᱠᱟᱛᱮ ᱵᱚᱱ ᱡᱟᱹᱨᱤᱭᱟ ᱟᱵᱚ ᱚᱱᱟ ᱚᱯᱷᱤᱥ ᱟᱫᱟᱞᱚᱛ ᱠᱳᱨᱴ ᱠᱟᱪᱷᱟᱹᱨᱤ ᱨᱮ᱾ ᱯᱟᱨᱜᱟᱱᱟ ᱵᱟᱵᱟ᱾ ᱚᱱᱟ ᱛᱮᱜᱮ ᱛᱚᱧ ᱢᱮᱱᱮᱫᱟ, ᱟᱵᱚ ᱱᱤᱛᱚᱜ ᱡᱟᱹᱨᱤᱭᱟᱵᱚᱱ, ᱦᱚᱦᱚ ᱦᱩᱠᱨᱟᱹᱣ ᱠᱟᱛᱮ ᱵᱚᱱ ᱡᱟᱹᱨᱤᱭᱟ᱾ ᱩᱢᱤᱱ ᱠᱷᱟᱱ ᱜᱮ ᱥᱚᱨᱠᱟᱨ ᱥᱟᱦᱮᱵᱽ ᱠᱩᱞᱤ ᱵᱚᱱᱟᱭ, ᱫᱤᱥᱩᱣᱟᱹ ᱠᱚ, ᱟᱯᱮᱭᱟᱜ ᱪᱮᱫ ᱱᱟ ᱱᱚᱣᱟ ᱟᱲᱟᱝ ᱟᱸᱫᱳᱲ ᱥᱮ ᱫᱩᱣᱟᱹᱨ ᱡᱟᱸᱜᱮ? ᱯᱟᱨᱜᱟᱱᱟ ᱵᱟᱵᱟ, ᱩᱱᱨᱮ ᱟᱵᱚ ᱪᱮᱫ ᱛᱮᱞᱟ ᱵᱚᱱ ᱮᱢᱟ? ᱩᱱᱨᱮ ᱥᱚᱨᱠᱟᱨ ᱥᱟᱦᱮᱵᱽ ᱵᱚᱱ ᱢᱮᱛᱟᱭᱟ, ᱟᱨᱡᱤ ᱠᱚᱨ ᱫᱩᱨᱜᱟᱯᱩᱨ ᱨᱮᱱ ᱩᱱᱠᱩ ᱞᱟᱞᱚᱪᱤᱭᱟᱹ, ᱯᱟᱛᱨᱚ ᱥᱟᱦᱮᱵᱽ ᱨᱟᱢᱯᱩᱨ ᱦᱟᱴ ᱨᱮᱱ ᱩᱱᱠᱩ ᱵᱷᱮᱨᱚᱴᱤᱭᱟᱹ, ᱟᱨ ᱢᱩᱪᱟᱹᱫ ᱨᱮᱵᱚᱱ ᱢᱮᱛᱟᱭᱟ ᱚᱱᱟ ᱯᱩᱨᱩᱞᱤᱭᱟᱹ ᱡᱮᱞᱟ ᱨᱮᱱ ᱩᱱᱠᱩ ᱵᱟᱜᱩᱲᱤ ᱦᱟᱭ ᱥᱠᱩᱞ ᱨᱮᱱ ᱢᱟᱨᱟᱝ ᱢᱟᱪᱮᱫ ᱩᱱᱤ ᱞᱚᱥᱠᱚᱨ ᱫᱟᱲᱢᱤᱭᱟ ᱦᱩᱭᱩᱜ ᱛᱟᱭ ᱢᱟᱜᱮ ᱯᱟᱹᱥᱤ᱾ ᱚᱱᱟ ᱜᱮ ᱛᱟᱞᱮ ᱟᱞᱮᱭᱟᱜ ᱡᱩᱜᱩᱫ ᱡᱟᱹᱨᱤ ᱡᱩᱢᱤᱫ ᱟᱲᱟᱝ᱾ ᱚᱛᱮ ᱥᱟᱰᱮ ᱠᱟᱱ ᱪᱤᱨᱤᱜᱟᱹᱞ ᱥᱟᱠᱟᱣᱟ, ᱚᱛᱮ ᱥᱟᱰᱮ ᱠᱟᱱ ᱰᱷᱟᱠᱟ ᱴᱟᱢᱟᱠ᱾ ᱚᱛᱮ ᱥᱟᱰᱮ ᱠᱟᱱ ᱪᱤᱨᱤᱜᱟᱹᱞ ᱥᱟᱠᱟᱣᱟ, ᱚᱛᱮ ᱥᱟᱰᱮ ᱠᱟᱱ ᱰᱷᱟᱠᱟ ᱴᱟᱢᱟᱠ᱾ ᱟᱯᱮᱭᱟᱜ ᱚᱠᱛᱚ ᱫᱚ ᱢᱩᱪᱟᱹᱫ ᱟᱠᱟᱱᱟ᱾ ᱟᱸᱡᱚᱢ ᱦᱤᱡᱩᱜ ᱠᱟᱱ ᱥᱟᱸᱜᱮ ᱦᱚᱲᱟᱜ ᱡᱩᱜᱩᱫ ᱡᱟᱹᱨᱤ ᱡᱩᱢᱤᱫ᱾